नहीं सुनोगे तो मर जाओगे। आदिवासी रोज मर रहा है, आधा तो मर चुका है, पूरा ही मर जाएगा। और सालखन मुर्मू जैसा नेता इस धरती में नहीं है जो दिल से आदिवासी को बचाना चाहता है। आपको भी हम बचाना चाहते हैं, लेकिन बचने का दवाई जो हम बता रहे हैं उसको समझना होगा ना। ᱠᱟ ᱟᱛᱩ ᱨᱤᱱ ᱦᱚᱲ ᱠᱚ ᱡᱩᱲᱤᱱ ᱛᱮ ᱦᱚᱵᱟᱣᱚᱜᱼᱟ, ᱮᱱ ᱫᱚᱵᱚ ᱵᱟᱪᱟᱣ ᱫᱟᱹᱭᱟᱹ᱾ ᱚᱸᱰᱚ ᱡᱩᱲᱤ ᱠᱮᱛᱮ ᱟᱣᱟᱡᱽ ᱨᱟᱠᱟᱵ ᱛᱮ ᱦᱚᱵᱟᱣᱚᱜᱼᱟ᱾ हम लोग को कारखाना नहीं मांगता, हम लोग को रोड का जमीन जबरदस्ती देना नहीं मांगता। ᱛᱚ ᱱᱮᱠᱟ ᱵᱚ ᱯᱟᱭᱴᱤ ᱞᱮ ᱨᱮ ᱥᱟᱵᱤᱱ ᱵᱚ ᱵᱟᱪᱟᱣᱚᱜᱼᱟ, ᱴᱷᱤᱠ ᱜᱮᱭᱟ? ᱛᱚ ᱡᱩᱲᱤᱱ ᱨᱮᱭᱟᱜ ᱠᱟᱡᱤ, ᱛᱚ ᱜᱚᱴᱟ ᱡᱷᱟᱲᱠᱷᱚᱸᱰ ᱨᱮᱱᱟᱜ ᱮᱥᱩ ᱯᱩᱨᱟᱹ ᱠᱚᱭᱞᱟ, ᱢᱮᱫ ᱫᱷᱤᱨᱤ, ᱪᱩᱱᱟ ᱯᱟᱛᱷᱟᱨ, ᱢᱟᱱᱮ ᱱᱤᱢᱤᱱ ᱯᱩᱨᱟᱹ ᱥᱟᱵᱤᱱᱟᱜ ᱢᱮᱱᱟᱜᱼᱟ᱾ ᱚᱸᱰᱚ ᱦᱟᱥᱟ ᱯᱩᱨᱟᱹ ᱢᱮᱱᱟᱜᱼᱟ᱾ ᱛᱚ ᱢᱟᱨᱟᱝ ᱢᱟᱨᱟᱝ ᱠᱳᱢᱯᱟᱱᱤ ᱠᱚ, ᱠᱟᱨᱠᱷᱟᱱᱟ ᱠᱚ ᱱᱮᱯᱟ ᱜᱮᱠᱚ ᱦᱤᱡᱩᱜ ᱛᱟᱦᱮᱱᱟ᱾ ᱠᱚᱞᱦᱟᱱ ᱨᱮᱱᱟᱜ ᱮᱥᱩ ᱯᱩᱨᱟᱹ ᱢᱮᱫ ᱫᱷᱤᱨᱤ, ᱱᱚᱣᱟᱢᱩᱱᱰᱤ, ᱜᱩᱣᱟᱹ, ᱡᱟᱢᱫᱟ, ᱠᱤᱨᱤᱵᱩᱨᱩᱯᱟ ᱢᱮᱱᱟᱜᱼᱟ᱾ ᱱᱟ ᱠᱚ ᱡᱟᱜᱟᱨ ᱛᱟᱱᱟ ᱚᱸᱰᱚ ᱯᱟᱸᱪ ᱴᱳ ᱴᱟᱴᱟ ᱠᱳᱢᱯᱟᱱᱤ, ᱨᱟᱩᱨᱠᱮᱞᱟ ᱠᱳᱢᱯᱟᱱᱤ ᱞᱮᱠᱟ ᱢᱮᱫ ᱠᱳᱢᱯᱟᱱᱤ ᱵᱚ ᱵᱟᱹᱭᱤᱭᱟᱹ᱾ ᱛᱚ ᱢᱮᱫ ᱠᱳᱢᱯᱟᱱᱤ ᱵᱟᱹᱭᱤᱱ ᱫᱚ ᱥᱟᱵᱤ ᱠᱚ ᱦᱟᱨᱵᱩᱣᱟᱹᱪᱟᱹ᱾ ᱦᱟᱨᱵᱩᱣᱟᱹᱪᱤ ᱠᱚ ᱠᱟᱜᱮ᱾ ᱴᱟᱴᱟ ᱠᱳᱢᱯᱟᱱᱤ ᱟᱭᱟᱨ ᱛᱮᱫᱚ ᱦᱚ ᱠᱚ ᱟᱹᱫᱤᱵᱟᱹᱥᱤ ᱠᱚᱜᱮ ᱠᱚ ᱛᱟᱦᱤ ᱠᱟᱱᱟ᱾ ᱨᱟᱩᱨᱠᱮᱞᱟ ᱯᱟ ᱡᱟ ᱨᱮᱜᱮ ᱠᱟᱨᱠᱷᱟᱱᱟ ᱵᱟᱹᱭ ᱩᱛᱟᱹᱱᱟ, ᱟᱹᱫᱤᱵᱟᱹᱥᱤ ᱠᱚ ᱵᱟᱜᱟᱣ, ᱫᱤᱠᱩ ᱠᱚ ᱵᱟᱥᱟᱣ᱾ ᱛᱚ ᱱᱮᱱᱟ ᱜᱮ ᱪᱟᱞᱟᱣ ᱚᱛᱟᱱᱟ᱾ ᱛᱚ ᱱᱟ ᱫᱚ ᱪᱤᱱᱛᱟᱹ ᱨᱮᱭᱟᱜ ᱵᱤᱥᱚᱭ ᱫᱚ ᱱᱮᱱᱟ ᱛᱟᱱᱟ, ᱦᱟᱥᱟ ᱠᱚ ᱨᱮᱡ ᱪᱟᱵᱟ ᱵᱩᱣᱟᱹ, ᱟᱵᱚᱣᱟᱜ ᱵᱷᱟᱥᱟ ᱠᱚ ᱨᱮᱡ ᱵᱩᱣᱟᱹ, ᱨᱳᱡᱽᱜᱟᱨ ᱱᱚᱠᱨᱤ ᱠᱚ ᱨᱮᱡ ᱵᱩᱣᱟᱹ, ᱟᱵᱚᱣᱟᱜ ᱫᱷᱚᱨᱚᱢ ᱠᱚ ᱨᱮᱡ ᱵᱩᱣᱟᱹ, ᱟᱵᱚᱣᱟᱜ ᱡᱟᱹᱛᱤ, ᱡᱟᱹᱛᱤ ᱢᱟᱱᱮ ᱥᱤᱰᱩᱞ ᱴᱨᱟᱭᱤᱵᱽ, ᱚᱱᱩᱥᱩᱪᱤᱛ ᱡᱚᱱᱡᱟᱛᱤ᱾ ᱛᱚ ᱥᱟᱵᱤᱱᱟᱜ ᱠᱚ ᱨᱮᱡ ᱞᱮᱵᱩᱨ ᱫᱚ ᱮᱥᱩ ᱢᱩᱥᱠᱤᱞ ᱜᱮᱭᱟ, ᱟᱫ ᱪᱟᱵᱟᱣ ᱟᱵᱚ᱾ ᱛᱚ ᱟᱧ ᱱᱟ ᱟᱧᱟᱜ ᱱᱮᱠᱚ ᱡᱩᱲᱤ ᱛᱟᱱ ᱠᱚ, ᱯᱟᱭᱴᱤ ᱛᱟᱱ ᱠᱚ ᱞᱚ ᱱᱮᱱᱟ ᱜᱮᱞᱮ ᱡᱟᱜᱟᱨ ᱛᱟᱱᱟ᱾ ᱪᱮ ᱟᱵᱚ ᱟᱹᱫᱤᱵᱟᱹᱥᱤ ᱪᱤᱠᱟᱹᱱ ᱨᱮᱭᱟᱜ ᱠᱟᱵᱚ ᱡᱩᱲᱤᱱ ᱛᱟᱱᱟ, ᱮᱠᱛᱟ ᱪᱤᱠᱟᱹᱱ ᱨᱮᱭᱟᱜ ᱠᱟ ᱵᱟᱹᱭᱩᱜ ᱛᱟᱱᱟ᱾ ᱚᱸᱰᱚ ᱮᱠᱛᱟ ᱠᱟ ᱵᱟᱹᱭᱮᱱ ᱨᱮᱫᱚ ᱟᱯᱮ ᱦᱚᱸ ᱠᱟᱯᱮ ᱵᱟᱪᱟᱣ᱾ ᱚᱠᱚᱭ ᱦᱚᱸ ᱠᱟᱵᱚ ᱵᱟᱪᱟᱣ ᱫᱟᱹᱭᱟᱹ ᱠᱚᱣᱟ᱾ ᱟᱧ ᱦᱚᱸ ᱠᱟᱧ ᱵᱟᱪᱟᱣ ᱫᱟᱹᱭᱟᱹ ᱯᱮᱭᱟ᱾ ᱟᱧᱮ ᱛᱮ ᱯᱩᱨᱟᱹ ᱯᱮ ᱫᱚ ᱟᱯᱮ ᱛᱟᱜ ᱢᱮᱱᱟᱜᱼᱟ᱾ ᱩᱲᱩᱜ ᱯᱮ, ᱱᱮᱱ ᱡᱟᱯᱟᱜ ᱨᱮ 100 ᱟᱹᱫᱤᱵᱟᱹᱥᱤ ᱟᱹᱛᱩ ᱢᱮᱱᱟᱜᱼᱟ, ᱦᱚ ᱠᱚᱣᱟᱜ ᱜᱮ ᱢᱮᱱᱟᱜᱼᱟ ᱪᱮ ᱵᱟᱹᱱᱩᱜ? 100 ᱟᱹᱛᱩ ᱨᱮ ᱢᱤᱫ ᱟᱹᱛᱩ ᱨᱮ 1000 ᱦᱚ ᱠᱚ ᱢᱮᱱᱟᱜ ᱠᱚᱣᱟ, ᱦᱩᱰᱤᱧ ᱢᱟᱨᱟᱝ, ᱵᱩᱲᱦᱟᱹ ᱵᱩᱲᱦᱤ, ᱥᱤᱴᱤᱭᱟᱹ ᱠᱚ, ᱥᱮᱯᱮᱫ ᱠᱚ᱾ ᱛᱚ 100 ᱟᱹᱛᱩ ᱨᱮᱵᱚ ᱦᱩᱸᱰᱤ ᱞᱮᱱ ᱨᱮ 1 ᱞᱟᱠᱷ ᱟᱹᱫᱤᱵᱟᱹᱥᱤ ᱵᱚ ᱦᱚᱵᱟᱣᱟ᱾ ᱢᱤᱫ ᱟᱹᱛᱩ ᱨᱮ 1000, ᱛᱚ 10 ᱟᱹᱛᱩ ᱨᱮ 10,000, 100 ᱟᱹᱛᱩ ᱨᱮ 1 ᱞᱟᱠᱷ᱾ 1 ᱞᱟᱠᱷ ᱦᱚ ᱡᱩᱫᱤ ᱮᱱ ᱢᱮᱱ ᱨᱳᱰ ᱨᱮᱵᱚ ᱫᱩᱵᱟᱹ, ᱪᱮ ᱪᱟᱭᱵᱟᱥᱟ ᱥᱮᱱ ᱠᱮᱛᱮ DC SP ᱵᱚ ᱢᱮᱛᱟ ᱠᱚᱣᱟ, ᱱᱮᱱᱟ ᱠᱚ ᱟᱞᱮ ᱜᱚᱡ ᱛᱟᱜ ᱥᱤᱢᱮᱱᱴ ᱠᱟᱨᱠᱷᱟᱱᱟ ᱠᱚ ᱵᱚᱱᱫᱚᱭ ᱯᱮ᱾ ᱛᱚ 1 ᱞᱟᱠᱷ ᱦᱚ ᱢᱩᱥᱤᱝ ᱵᱚ ᱥᱮᱱᱮᱭᱟᱱ ᱨᱮᱫᱚ ᱨᱟᱸᱪᱤ ᱚᱸᱰᱚᱜ ᱫᱤᱞᱞᱤ ᱨᱩᱠᱩᱣᱟᱹ, ᱨᱩᱠᱩᱣᱟᱹ ᱪᱤᱠᱟ ᱜᱮ? ᱛᱚ ᱟᱵᱚᱣᱟᱜ ᱡᱟᱭᱜᱟ ᱨᱮ ᱟᱭᱩᱢ ᱛᱮ ᱦᱚᱵᱟ ᱠᱚ ᱪᱤᱠᱟ ᱜᱮ? ᱛᱚ ᱦᱚ ᱫᱚ ᱢᱮᱱᱟᱜ ᱟᱵᱚ ᱜᱮᱭᱟ᱾ ᱯᱨᱚᱛᱮᱠ ᱦᱟᱛᱩ ᱨᱮ 1000 ᱦᱚ, ᱛᱚ 100 ᱦᱟᱛᱩ ᱢᱤᱥᱞᱮ ᱨᱮ 1 ᱞᱟᱠᱷ ᱦᱚ᱾ ᱞᱮᱠᱤᱱ 1 ᱞᱟᱠᱷ ᱦᱚᱢ ᱠᱮᱭᱟ ᱠᱚᱨᱮ ᱫᱚ ᱠᱚ ᱢᱮᱱᱮᱭᱟ, ᱚᱠᱚᱭ ᱥᱮᱱᱟ ᱪᱟᱭᱵᱟᱥᱟ ᱮᱥᱩ ᱡᱮᱴᱮ ᱛᱟᱱᱟ᱾ ᱥᱮᱱᱤᱭᱟᱱ ᱨᱮᱢ ᱰᱤᱭᱟᱝ ᱠᱚ ᱨᱮᱸᱜᱮᱡᱼᱟ, ᱚᱸᱰᱚᱜ ᱡᱚᱢᱮ ᱛᱮᱭᱟᱜ ᱠᱚ, ᱚᱸᱰᱚᱜ ᱯᱩᱞᱤᱥ ᱠᱚ ᱛᱟᱛᱟᱢᱟ ᱪᱤ ᱰᱟᱸᱰᱟ ᱢᱮᱭᱟ ᱪᱤ ᱠᱟᱠᱚᱣᱟ᱾ ᱭᱟ ᱡᱮᱞ ᱢᱮᱭᱟ᱾ ᱛᱚ ᱵᱚᱨᱚ ᱠᱟᱱᱚᱜ ᱢᱮ, ᱦᱟᱛᱩ ᱨᱮ ᱛᱟᱭᱚᱢ ᱢᱮ, ᱮᱱ ᱨᱮᱭᱟᱜ ᱛᱷᱟᱢ ᱢᱮ ᱜᱮᱭᱟ ᱪᱤ ᱯᱚᱪᱟ ᱢᱮᱭᱟ᱾ ᱥᱮᱱ ᱱᱟᱢ ᱠᱮ ᱛᱮ ᱛᱷᱟᱢ ᱢᱮᱭᱟ᱾ ᱟᱪᱪᱷᱟ, ᱱᱮᱯᱟ ᱱᱟ ᱫᱚ ᱵᱟᱵᱟ ᱠᱚ ᱢᱟᱛᱟᱭᱟᱱᱟ ᱯᱮ, ᱦᱤᱨ ᱠᱮᱫᱟ ᱯᱮ ᱱᱟ ᱫᱚ᱾ ᱛᱚ ᱮᱱ ᱵᱟᱵᱟ ᱠᱷᱮᱛ ᱨᱮ ᱜᱩᱲᱩ ᱠᱚᱠᱚ ᱛᱟᱭᱩᱜᱼᱟ ᱪᱤᱠᱟ ᱜᱮ? ᱛᱚ ᱜᱩᱲᱩ ᱠᱚᱯᱮ ᱥᱟᱵ ᱵᱟ ᱟᱠᱟᱫ ᱠᱚᱣᱟ ᱪᱤᱠᱟ ᱜᱮ? ᱥᱟᱵ ᱵᱟ ᱜᱮ, ᱤᱭᱟᱹ᱾ ᱟᱨᱮ ᱟᱧᱚ ᱦᱩᱰᱤᱧ ᱛᱟᱭ ᱠᱮᱱ ᱨᱮ ᱜᱩᱲᱩᱧ ᱥᱟᱵ ᱛᱟᱭ ᱠᱮᱱᱟ᱾ ᱜᱩᱲᱩ ᱥᱟᱵ ᱞᱟᱹᱜᱤᱫ ᱢᱤᱫ ᱪᱟᱴᱩ ᱤᱫᱤ ᱢᱮ, ᱚᱸᱰᱚ ᱵᱩᱥᱩᱵ, ᱚᱸᱰᱚ ᱜᱚᱭᱴᱟ, ᱚᱸᱰᱚ ᱫᱷᱩᱣᱟᱹ᱾ ᱥᱟᱞᱟᱢ ᱢᱚ ᱞᱤ ᱨᱮ ᱜᱩᱲᱩ ᱱᱤᱨ ᱱᱤᱨ ᱛᱮ ᱜᱚᱡᱚᱜᱼᱟ᱾ ᱪᱷᱟᱱᱟᱯ ᱞᱟ ᱚᱞ ᱠᱮᱛᱮ ᱨᱟᱯᱟᱜ ᱠᱮᱛᱮᱢ ᱡᱚᱢ ᱠᱮᱭᱟ᱾ ᱤᱭᱟᱹ᱾ ᱛᱚ ᱱᱟ ᱱᱮᱱᱟ ᱠᱟᱡᱤ ᱪᱤᱠᱟᱹᱱ ᱨᱮ ᱤᱧ ᱠᱟᱡᱤ ᱟᱯᱮ ᱛᱟᱱᱟ᱾ ᱜᱩᱲᱩ ᱞᱮᱠᱟ ᱟᱯᱮ ᱠᱚ ᱢᱚ ᱠᱮᱛᱮ ᱠᱚ ᱜᱚᱡ ᱯᱮ᱾ ᱠᱟᱡᱤ ᱯᱮ ᱥᱚᱢᱡᱷᱟᱣ ᱛᱟᱱᱟ᱾ ᱟᱢ ᱪᱟᱭᱵᱟᱥᱟ ᱠᱟᱢ ᱥᱮᱱᱚᱜᱼᱟ, ᱚᱣᱟ ᱨᱮᱢ ᱩᱠᱩ ᱟᱠᱟᱱᱚᱜᱼᱟ ᱪᱮ? ᱜᱩᱲᱩ ᱞᱮᱠᱟ ᱠᱚ ᱢᱚ ᱚᱞ ᱢᱮᱭᱟ᱾ ᱚᱸᱰᱮ ᱱᱤᱨᱛᱮ ᱱᱤᱨᱛᱮ ᱚᱨᱟᱢ ᱟᱰᱮᱭᱟ᱾ ᱮᱭᱟ, ᱱᱚᱣᱟ ᱫᱚᱯᱮ ᱥᱚᱢᱡᱷᱟᱣ ᱮᱱᱟ ᱛᱚ ᱜᱩᱲᱩ ᱞᱮᱠᱟ? ᱟᱧᱟ ᱟᱧᱟ ᱡᱚᱠᱷᱟ ᱠᱟᱡᱤ ᱥᱚᱢᱡᱷᱟᱣ ᱯᱮ, ᱚᱸᱰᱮ ᱯᱩᱨᱟᱹ ᱫᱚ ᱠᱟᱧ ᱵᱷᱟᱥᱚᱱ ᱮᱱᱟ᱾ ᱟᱯᱮ ᱞᱚ ᱛᱮ ᱟᱧ ᱥᱟᱵᱤᱱ ᱦᱚᱸ ᱵᱟᱪᱟᱣ ᱥᱟᱱᱟᱧ ᱛᱟᱱᱟ᱾ ᱟᱧ ᱜᱮ ᱢᱤᱭᱮᱫ ᱱᱟ ᱱᱮᱛᱟ, ᱡᱷᱟᱨᱠᱷᱚᱸᱰ, ᱵᱟᱝᱜᱟᱞ, ᱵᱤᱦᱟᱨ, ᱩᱲᱤᱥᱥᱟ, ᱟᱥᱟᱢ, ᱛᱨᱤᱯᱩᱨᱟ, ᱚᱸᱰᱚ ᱚᱨᱩᱱᱟᱪᱚᱞ ᱯᱨᱚᱫᱮᱥ, ᱥᱟᱛ ᱨᱟᱡᱽ ᱤᱧ ᱦᱚᱱᱚᱨ ᱛᱟᱱᱟ᱾ ᱪᱮ ᱫᱚᱞᱟᱵᱩ ᱟᱹᱫᱤᱵᱟᱹᱥᱤ ᱜᱩᱲᱩ ᱞᱮᱠᱟ ᱠᱚ ᱜᱚᱡ ᱵᱩᱣᱟᱹ, ᱚᱜ ᱵᱩᱣᱟᱹ, ᱵᱟᱪᱟᱣ ᱥᱟᱱᱟᱝ ᱯᱮ ᱛᱟᱱᱟ ᱪᱤᱠᱟ ᱜᱮ? ᱮᱱ ᱫᱚᱠᱚ ᱢᱮᱱᱟ, ᱵᱟᱪᱟᱣ ᱫᱚ ᱥᱟᱱᱟᱝ ᱛᱟᱱᱟ ᱞᱮ ᱠᱟᱱᱟ᱾ ᱛᱚ ᱵᱟᱪᱟᱣ ᱥᱟᱱᱟᱝᱚᱜ ᱛᱟᱱ ᱛᱚ ᱯᱮ ᱡᱟᱜᱟᱨ ᱡᱚᱠᱟ ᱥᱚᱢᱡᱷᱟᱣ ᱛᱮ ᱵᱟᱵᱟ᱾ ᱦᱟᱹᱥᱩᱭᱮᱱᱟᱢ, ᱨᱩᱣᱟᱹᱭᱮᱱᱟᱢ, ᱮᱱ ᱫᱚ ᱰᱟᱠᱛᱟᱨ ᱛᱟᱢ ᱥᱮᱱᱟ᱾ ᱰᱟᱠᱛᱟᱨᱮ ᱢᱮᱛᱟᱢᱟ, "ᱟᱨᱮ ᱟᱨᱠᱤ ᱠᱚ ᱱᱩ ᱫᱚ ᱵᱚᱱᱫᱚᱭ ᱢᱮᱱᱟᱜ, ᱟᱫᱚ ᱨᱮᱫ ᱜᱮ ᱡᱚᱢᱮ ᱢᱮ᱾" ᱛᱚ ᱨᱮᱫ ᱠᱟᱭ ᱡᱚᱢ ᱠᱟᱛᱮ ᱚᱸᱰᱚ ᱟᱨᱠᱤ ᱱᱩᱭ ᱫᱚᱢ ᱜᱚᱡᱚᱜ ᱜᱮᱭᱟ ᱪᱮ? ᱴᱷᱤᱠ ᱮᱱᱠᱟ ᱜᱮ ᱦᱚᱵᱟᱣ ᱛᱟᱱᱟ᱾ ᱟᱵᱩ ᱠᱟᱵᱩ ᱡᱩᱲᱤᱱᱟᱹ ᱮᱠᱛᱟ ᱠᱟᱵᱩ ᱵᱟᱹᱭᱭᱟᱹ ᱮᱱ ᱫᱚᱵᱩ ᱜᱚᱡᱚᱜ ᱜᱮᱭᱟ, ᱚᱠᱚᱭ ᱚᱠᱟ ᱠᱚ ᱵᱟᱪᱟᱣ ᱫᱟᱹᱭᱟᱹ ᱵᱩ᱾ ᱛᱚ ᱮᱱ ᱡᱟᱜᱟ ᱨᱮᱜᱮ ᱡᱚᱠᱟ ᱵᱟᱹᱬᱤᱭᱟᱹ ᱛᱮ ᱟᱯᱮᱧ ᱥᱚᱢᱡᱷᱟᱣ ᱯᱮ ᱛᱟᱱᱟ ᱪᱮ ᱟᱹᱫᱤᱵᱟᱹᱥᱤ ᱪᱤᱠᱟᱹᱱ ᱨᱮᱭᱟᱜ ᱠᱟᱵᱩ ᱮᱠᱛᱟ ᱫᱟᱹᱭ ᱛᱟᱱᱟ᱾ ᱮᱱᱟ ᱨᱮᱭᱟᱜ ᱠᱟᱨᱚᱱ ᱱᱟ ᱟᱧᱤᱧ ᱱᱟᱢᱚᱞ ᱠᱮᱫᱟ ᱪᱮ ᱟᱵᱩᱣᱟᱜ ᱦᱚ ᱠᱚᱜᱮ ᱠᱚ ᱜᱚᱡ ᱵᱩ ᱛᱟᱱᱟ ᱟᱵᱩ ᱫᱚ᱾ ᱯᱟᱹᱦᱤᱞᱟᱹ ᱜᱚᱜᱚᱡ ᱠᱚᱫᱚ ᱟᱵᱩᱣᱟᱜ ᱮᱢᱮᱞᱮ, ᱮᱢᱯᱤ, ᱢᱚᱱᱛᱨᱤ, ᱢᱩᱠᱷᱭᱚᱢᱚᱱᱛᱨᱤ ᱠᱚ ᱟᱵᱩᱣᱟᱜ ᱵᱷᱳᱴ ᱛᱮᱜᱮ ᱪᱟᱠᱚ ᱫᱟᱭᱩᱜ ᱛᱟᱱᱟ᱾ ᱡᱟ ᱯᱟᱨᱴᱤ ᱨᱮᱱ ᱜᱮ, ᱪᱟᱦᱮ ᱵᱤᱡᱮᱯᱤ ᱫᱟᱭᱩᱜ, ᱠᱚᱝᱜᱨᱮᱥ ᱮ ᱫᱟᱭᱩᱜ, ᱡᱮᱮᱢᱮᱢ ᱮ ᱫᱟᱭᱩᱜ, ᱱᱮᱱ ᱨᱮ ᱱᱮᱱ ᱨᱩᱱᱴᱟᱹ ᱠᱳᱢᱯᱟᱱᱤ ᱦᱤᱡᱩᱜ ᱛᱟᱱᱟ, ᱪᱮ ᱡᱟᱭ ᱠᱳᱢᱯᱟᱱᱤ ᱜᱮ ᱦᱤᱡᱩᱜ ᱮ, ᱰᱤᱥᱤ, ᱮᱥᱯᱤ, ᱚᱸᱰᱚ ᱥᱚᱨᱠᱟᱨᱟᱜ ᱥᱟᱦᱢᱟᱛᱤ ᱛᱮᱜᱮ ᱦᱤᱡᱩᱜᱼᱟ᱾ ᱥᱚᱨᱠᱟᱨ ᱠᱟᱭ ᱦᱤᱡᱩᱜ ᱮᱨᱤᱭᱟ ᱨᱮᱫᱚ ᱦᱤᱡᱩᱜ ᱫᱟᱹᱭᱟᱹ, ᱠᱟᱭ ᱦᱤᱡᱩᱜ ᱫᱟᱹᱭᱟᱹ᱾ ᱛᱚ ᱥᱚᱨᱠᱟᱨ ᱫᱚ ᱚᱠᱚᱭ ᱱᱟᱜ ᱫᱚ? ᱦᱮᱢᱟᱱᱛ ᱥᱚᱨᱮᱱ, ᱪᱟᱢᱯᱟᱭ ᱥᱚᱨᱮᱱ᱾ ᱥᱚᱨᱠᱟᱨ ᱛᱟᱱᱟ ᱪᱟᱹᱠᱤᱱ ᱠᱟᱜᱮ᱾ ᱢᱤᱭᱮᱫ ᱫᱚ ᱢᱩᱠᱷᱭᱚᱢᱚᱱᱛᱨᱤ, ᱚᱸᱰᱚ ᱢᱤᱭᱮᱫ ᱢᱚᱱᱛᱨᱤ᱾ ᱚᱸᱰᱚ ᱮᱱᱠᱟ ᱜᱮ ᱯᱚᱧᱪᱟᱭᱮᱛ ᱥᱚᱨᱠᱟᱨ ᱦᱚᱸ ᱢᱮᱱᱟᱜ ᱠᱚᱣᱟ᱾ ᱱᱮᱱ ᱨᱮ ᱢᱩᱠᱷᱤᱭᱟᱹ ᱛᱟᱯᱮ ᱢᱮᱱᱟᱭᱟ, ᱡᱤᱞᱟᱹ ᱯᱚᱨᱤᱥᱚᱫ ᱦᱚᱸ ᱢᱮᱱᱟᱭᱟ, ᱡᱤᱞᱟᱹ ᱯᱚᱨᱤᱥᱚᱫ ᱪᱮᱭᱟᱨᱢᱮᱱ ᱦᱚᱸ ᱢᱮᱱᱟᱭᱟ, ᱯᱚᱧᱪᱟᱭᱮᱛ ᱥᱚᱢᱤᱛᱤ ᱢᱟᱱᱮ ᱯᱨᱚᱢᱩᱠᱷ ᱦᱚᱸ ᱢᱮᱱᱟᱭᱟ᱾ ᱛᱚ ᱥᱟᱵᱤᱱ ᱱᱮᱠᱚ ᱵᱷᱳᱴ ᱛᱮᱵᱚ ᱫᱟᱭᱤ ᱠᱚ ᱛᱟᱱᱟ, ᱡᱟ ᱯᱟᱨᱴᱤ ᱨᱤᱱ ᱜᱮ, ᱟᱹᱧ ᱫᱚ ᱱᱮᱱᱨᱮ JMM ᱠᱷᱤᱞᱟᱯ ᱪᱮ BJP, ᱥᱟᱵᱤᱱ ᱯᱟᱨᱴᱤ ᱨᱤᱱ ᱜᱮ ᱡᱟᱭ ᱜᱮ ᱵᱷᱳᱴ ᱛᱮᱵᱚ ᱫᱟᱭᱤ ᱠᱚ ᱛᱟᱱᱟ, MLA MP ᱵᱚ ᱵᱟᱭ ᱠᱚ ᱛᱟᱱᱟ, ᱢᱩᱠᱷᱤᱭᱟᱹ, ᱯᱨᱚᱢᱩᱠᱷ, ᱡᱤᱞᱟ ᱯᱚᱨᱤᱥᱚᱫ, ᱱᱮᱠᱚ ᱜᱮ ᱥᱚᱨᱠᱟᱨ ᱛᱟᱱᱟ ᱠᱚ᱾ ᱱᱮᱠᱚ ᱠᱚ ᱥᱟᱱᱟᱝᱚᱜ ᱨᱮᱫᱚ ᱚᱠᱚᱱ ᱨᱮᱦᱚᱸ ᱡᱳᱨ ᱡᱚᱵᱚᱨᱡᱚᱥᱛᱤ ᱠᱳᱢᱯᱟᱱᱤ ᱠᱟᱭ ᱦᱤᱡᱩᱜ ᱫᱟᱹᱭᱟᱹ᱾ ᱚᱠᱚᱭᱟᱜ ᱦᱟᱥᱟ ᱡᱚᱵᱚᱨᱡᱚᱥᱛᱤ ᱠᱟᱭ ᱫᱟᱹᱭᱟᱹ᱾ ᱱᱮᱱ ᱠᱟᱡᱤ ᱯᱮ ᱢᱟᱱᱟᱛᱤᱝ ᱛᱟᱱᱟ ᱪᱤᱠᱟ ᱜᱮ? ᱦᱟᱸ, ᱪᱤᱠᱟ ᱜᱮ? ᱦᱟᱸ᱾ ᱮᱱ ᱫᱚ ᱡᱚᱠᱟ ᱥᱚᱢᱡᱷᱟᱣ ᱯᱮ ᱡᱟᱜᱟᱨ᱾ ᱟᱯᱮ ᱥᱩᱢᱟᱹᱫ ᱯᱮ ᱠᱟᱠᱞᱟ ᱵᱟᱭᱟᱯᱮ, ᱚᱸᱰᱚ ᱯᱮ ᱩᱡ ᱵᱟᱱ ᱛᱮ ᱚᱠᱟ ᱵᱟᱭᱩᱜ ᱯᱟᱭᱴᱤ᱾ ᱟᱯᱮ ᱵᱷᱳᱴ ᱯᱮ ᱮᱢ ᱟᱠᱟᱫ ᱠᱚᱣᱟ ᱚᱠᱚᱭ ᱠᱚ, ᱮᱱ ᱠᱚ ᱛᱟᱱᱟ ᱠᱚ ᱟᱵᱚ ᱜᱚᱜᱚᱡ ᱛᱟᱱ ᱠᱚ᱾ ᱯᱩᱨᱟᱹ ᱵᱷᱟᱨᱚᱛ ᱫᱤᱥᱚᱢ ᱟᱡᱟᱫ ᱠᱮᱛᱮ 75 ᱥᱟᱞ ᱦᱚᱵᱟᱭᱮᱱᱟ᱾ ᱟᱭᱟᱨ ᱫᱤᱱ ᱫᱚ ᱢᱤᱫ ᱵᱟᱜᱩᱱ ᱥᱩᱢᱨᱩᱭᱩ ᱮ ᱫᱟᱭᱩᱜ ᱛᱟᱦᱮᱸ ᱠᱟᱱᱟ ᱠᱮᱲᱮ, ᱟᱭᱩᱢ ᱤ ᱪᱤᱯᱮ? ᱱᱟ ᱫᱚ ᱜᱚᱡᱮᱱᱟ᱾ ᱪᱤᱱᱟᱹᱜ ᱮ ᱡᱟᱜᱟᱨ ᱛᱟᱦᱮᱸ ᱠᱟᱱᱟ? ᱟᱧ ᱫᱟᱭᱤᱧ ᱯᱮ ᱚᱸᱰᱚ ᱢᱤᱥᱟᱹᱧ ᱟᱸᱫᱤᱱᱟ᱾ ᱟᱭᱩᱢ ᱟᱰᱟ ᱛᱚᱯᱮ? ᱢᱟᱱᱮ ᱤᱱᱤ ᱫᱚ ᱨᱟᱥᱟᱱ ᱞᱟᱹᱜᱤᱫ ᱵᱷᱳᱴ ᱮ ᱤᱫᱤ ᱛᱟᱦᱮᱸ ᱠᱟᱱᱟ᱾ ᱥᱟᱞᱟ ᱠᱟᱡᱤᱭᱟᱹ ᱠᱚ ᱪᱤᱢᱤᱱ 50 ᱪᱮ ᱪᱤᱢᱤᱱ ᱮᱨᱟ ᱮᱢ ᱨᱤᱠᱟᱹ ᱞᱮᱫ ᱠᱚ᱾ ᱛᱚ ᱤᱱᱤ ᱫᱚ ᱟᱸᱫᱤᱱ ᱛᱟᱦᱮᱱᱟ, ᱚᱸᱰᱮ ᱟᱯᱮ ᱯᱮ ᱜᱚᱡᱚᱜ ᱛᱟᱦᱮᱱᱟ᱾ ᱱᱟ ᱡᱷᱟᱨᱠᱷᱚᱸᱰ ᱵᱟᱭ ᱠᱮᱛᱮ 23 ᱥᱟᱞ ᱦᱚᱵᱟᱭᱮᱱᱟ᱾ ᱥᱟᱵᱤᱱ ᱯᱟᱨᱴᱤ, ᱥᱟᱵᱤᱱ ᱱᱮᱛᱟ ᱠᱚ ᱢᱚᱱᱛᱨᱤ, ᱢᱩᱠᱷᱭᱚᱢᱚᱱᱛᱨᱤ ᱠᱚ ᱵᱟᱭᱮᱱᱟ᱾ ᱢᱟᱫᱩ ᱠᱚᱲᱟ ᱵᱟᱭᱮᱱᱟ᱾ ᱟᱭᱩᱢ ᱟᱰᱟ ᱪᱤᱯᱮ ᱠᱟ ᱜᱮ? ᱞᱮᱠᱤᱱ ᱤᱪᱟ ᱠᱷᱟᱲᱠᱟᱭ ᱰᱮᱢ ᱵᱟᱭ ᱩᱛᱷᱟᱹᱱ ᱜᱮᱭᱟ᱾ 126 ᱟᱛᱳ ᱰᱩᱵᱩᱡᱚᱜ ᱛᱟᱱᱟ᱾ 126 ᱟᱛᱳ ᱨᱮᱱ ᱢᱩᱸᱰᱟᱹ ᱢᱟᱱᱠᱤ ᱠᱚᱠᱚ ᱪᱟᱵᱟᱣᱚᱜᱼᱟ᱾ ᱛᱚ ᱠᱟᱡᱤ ᱨᱮᱭᱟᱜ ᱫᱚ ᱮᱠ ᱱᱚᱢᱵᱚᱨ ᱥᱚᱢᱚᱥᱭᱟ ᱟᱵᱚᱣᱟᱜ ᱫᱚ, ᱟᱵᱚᱣᱟᱜ ᱱᱮᱛᱟ ᱠᱚᱜᱮ ᱟᱵᱚ ᱠᱚ ᱜᱚᱡ ᱵᱚ ᱛᱟᱱᱟ᱾ ᱚᱸᱰᱚ ᱟᱯᱮ ᱵᱷᱳᱴ ᱦᱤᱡᱩᱜ ᱮᱱ ᱨᱮᱜᱮ ᱰᱤᱭᱟᱝ ᱯᱮ ᱤᱫ ᱛᱟᱯᱮᱭᱟ, ᱵᱷᱳᱴ ᱯᱮ ᱮᱢ ᱛᱟᱯᱮᱭᱟ᱾ ᱥᱟᱹᱨᱤ ᱠᱟᱡᱤ ᱪᱤᱠᱟ ᱜᱮ? ᱢᱟᱱᱮ ᱚᱠᱚᱭ ᱜᱚᱜᱚᱡ ᱛᱟᱱᱟ ᱤᱱᱤ ᱜᱮ ᱯᱮ ᱦᱟᱢᱵᱩᱰ ᱠᱟᱹᱭ ᱤᱭᱟᱹ᱾ ᱮᱥᱩ ᱵᱟᱹᱬᱤᱭᱟᱹ ᱱᱮᱛᱟ ᱰᱤᱭᱟᱝ ᱮ ᱟᱹᱜᱩ ᱠᱮᱫᱟ ᱪᱟᱠᱱᱟ ᱠᱚᱞᱚ, ᱚᱸᱰᱚ ᱫᱟᱢᱟ ᱫᱩᱢᱟᱹᱝ ᱠᱚ, ᱯᱷᱩᱴᱵᱚᱞ ᱡᱟᱨᱥᱤ ᱠᱚ᱾ ᱛᱚ ᱮᱠ ᱱᱚᱢᱵᱚᱨ ᱦᱚᱵᱟᱭᱮᱱᱟ ᱟᱵᱚᱣᱟᱜ ᱱᱮᱛᱟ ᱠᱚᱜᱮ ᱟᱵᱚ ᱠᱚ ᱜᱚᱡ ᱵᱚ ᱛᱟᱱᱟ᱾ ᱫᱚᱥᱟᱨ ᱱᱚᱢᱵᱚᱨ ᱨᱮ ᱦᱚᱵᱚᱜ ᱛᱟᱱᱟ ᱮᱥᱩ ᱯᱩᱨᱟᱹ ᱥᱟᱢᱟᱡᱤᱠ ᱥᱚᱝᱜᱚᱴᱷᱚᱱ, ᱡᱚᱱ ᱥᱚᱝᱜᱚᱴᱷᱚᱱ ᱠᱚ ᱢᱮᱱᱮᱭᱟ, NGO ᱠᱚᱠᱚ ᱢᱮᱱᱮᱭᱟ, ᱡᱮᱭᱥᱮ ᱦᱳ ᱥᱚᱢᱟᱡᱽ ᱢᱟᱦᱟᱥᱚᱵᱷᱟ, ᱦᱳ ᱥᱚᱢᱟᱡᱽ ᱭᱩᱵᱟ ᱢᱟᱦᱟᱥᱚᱵᱷᱟ, ᱚᱸᱰᱚ ᱢᱟᱱᱠᱤ ᱢᱩᱱᱰᱟ ᱥᱟᱝ, ᱥᱟᱱᱛᱟᱞ ᱠᱚᱣᱟᱜ ᱫᱚ ᱢᱟᱹᱡᱷᱤ ᱯᱟᱨᱜᱟᱱᱟ ᱢᱟᱦᱟᱞ, ᱟᱥᱮᱠᱟ, ᱯᱩᱨᱟᱹ ᱞᱮᱠᱟᱱ ᱥᱚᱝᱜᱚᱴᱷᱚᱱ ᱠᱚ᱾ ᱡᱟ ᱪᱤᱢᱤᱱ ᱟᱹᱫᱤᱵᱟᱹᱥᱤ ᱥᱚᱝᱜᱚᱴᱷᱚᱱ ᱢᱮᱱᱟᱜ ᱠᱚᱣᱟ, ᱠᱟᱡᱤ ᱠᱚ ᱟᱞᱮ ᱫᱚ ᱥᱟᱢᱟᱡᱤᱠ ᱥᱚᱝᱜᱚᱴᱷᱚᱱ, ᱢᱮᱱᱫᱚ ᱨᱟᱡᱽᱱᱤᱛᱤᱠ ᱱᱮᱛᱟ ᱚᱸᱰᱚ MLA, MP ᱛᱟᱭ ᱛᱮᱜᱮ ᱴᱟᱠᱟ ᱟᱹᱜᱩ ᱠᱮᱛᱮ ᱱᱮᱠᱟ ᱠᱚ ᱢᱤᱴᱤᱝ ᱥᱤᱴᱤᱝ ᱮᱭᱟ ᱠᱚ᱾ ᱛᱚ ᱥᱟᱢᱟᱡᱤᱠ ᱥᱚᱝᱜᱚᱴᱷᱚᱱ ᱦᱚᱸ ᱟᱹᱫᱤᱵᱟᱹᱥᱤ ᱠᱚ ᱪᱟᱠᱟᱫ ᱛᱟᱱᱟ᱾ ᱱᱮ ᱠᱩᱡᱩᱜᱟᱲ ᱡᱟᱯᱟᱜ ᱨᱮᱜᱮ ᱥᱟᱞ ᱨᱮ ᱢᱤᱥᱟᱹ ᱦᱳ ᱥᱚᱢᱟᱡᱽ ᱢᱟᱦᱟᱥᱚᱵᱷᱟ ᱯᱟᱭᱛᱮ ᱩᱯᱨᱩᱢ ᱡᱩᱢᱩᱨ ᱦᱚᱵᱚ ᱪᱤᱠᱟ ᱜᱮ᱾ ᱠᱮᱲᱮ ᱦᱳ ᱠᱚ ᱦᱩᱸᱰᱤᱱᱟᱹ, ᱠᱮᱲᱮ ᱠᱚ ᱡᱚᱢᱮᱭᱟ, ᱱᱩᱭᱟ, ᱥᱩᱥᱩᱱᱟᱹ ᱠᱚ᱾ ᱚᱸᱰᱚ ᱚᱣᱟᱜ ᱠᱚ ᱨᱩᱣᱟᱹ᱾ ᱱᱮᱱᱟ ᱫᱚ ᱠᱟᱠᱚ ᱡᱟᱜᱟᱨᱟ᱾ ᱪᱮ ᱱᱮ ᱠᱳᱢᱯᱟᱱᱤ ᱠᱚ ᱦᱤᱡᱩᱜ ᱛᱟᱱᱟ, ᱨᱩᱱᱴᱟᱹ ᱥᱤᱢᱮᱱᱴ ᱠᱳᱢᱯᱟᱱᱤ, ᱜᱚᱡ ᱵᱩᱮ ᱦᱟᱨ ᱠᱚ ᱦᱳ ᱠᱚ, ᱮᱱᱟ ᱫᱚ ᱠᱟᱠᱚ ᱡᱟᱜᱟᱨᱟ᱾ ᱦᱩᱸᱰᱤᱱᱟᱹ ᱠᱚ ᱩᱯᱨᱩᱢ ᱟᱵᱩ᱾ ᱚᱠᱚᱭ ᱪᱤᱢᱤᱱ ᱢᱟᱨᱟᱝ ᱜᱟᱹᱲᱤ ᱠᱤᱨᱤᱧ ᱟᱠᱟᱫᱟ, ᱚᱠᱚᱭ ᱪᱤᱢᱤᱱ ᱢᱟᱨᱟᱝ ᱯᱟᱭᱴᱤ ᱨᱮ ᱢᱮᱱᱟᱜ ᱤᱭᱟᱹ, ᱚᱠᱚᱭ ᱪᱤᱢᱤᱱ ᱰᱨᱮᱥ ᱮ ᱛᱩᱥᱤᱝ ᱟᱠᱟᱫᱟ᱾ ᱛᱚ ᱴᱷᱤᱠᱟᱹᱱ ᱨᱮᱭᱟᱜ ᱱᱤᱭᱟᱹ ᱠᱚᱫᱚ᱾ ᱛᱚ ᱠᱟᱡᱤ ᱨᱮᱭᱟᱜ ᱫᱚ ᱱᱮᱜ ᱱᱮᱠᱟ ᱟᱵᱚᱣᱟᱜ ᱛᱟᱞᱟᱨᱮ ᱥᱚᱝᱜᱚᱴᱷᱚᱱ ᱠᱚ ᱱᱟ ᱢᱮᱱᱟᱜ ᱠᱚᱣᱟ᱾ ᱛᱚ ᱱᱮᱠᱚ ᱥᱚᱝᱜᱚᱴᱷᱚᱱ ᱠᱚ ᱟᱵᱚ ᱠᱚ ᱪᱟᱠᱟᱫ ᱵᱚ ᱛᱟᱦᱮᱱᱟ᱾ ᱦᱮᱸ, ᱡᱚᱦᱟᱨ᱾ ᱛᱤᱥᱨᱟ ᱱᱟᱢᱵᱟᱨ ᱨᱮ ᱦᱤᱡᱩᱜ ᱛᱟᱦᱮᱱᱟ ᱠᱚ ᱟᱵᱚᱣᱟᱜ ᱦᱟᱹᱛᱩ ᱦᱟᱹᱛᱩ ᱨᱮ ᱢᱟᱱᱠᱤ ᱢᱩᱱᱰᱟᱹ ᱠᱚ, ᱢᱟᱹᱡᱷᱤ ᱯᱟᱨᱜᱟᱱᱟ ᱠᱚ ᱢᱮᱱᱟᱜ ᱠᱚ᱾ ᱛᱚ ᱱᱮᱠᱚ ᱟᱵᱚ ᱠᱟᱠᱚ ᱡᱩᱲᱤ ᱵᱚ ᱛᱟᱦᱮᱱᱟ᱾ ᱟᱪᱪᱷᱟ, ᱟᱧᱯᱟ ᱛᱟᱵᱚ, ᱟᱱᱯᱟ ᱱᱮᱯᱟ ᱵᱟᱝ ᱱᱚᱛᱚ ᱯᱮ ᱟᱯᱮ ᱱᱮᱠᱚ ᱠᱟᱠᱚ ᱟᱭᱩᱢᱮᱭᱟ, ᱠᱟᱯᱮ ᱟᱭᱩᱢᱮ ᱨᱮᱫᱚ ᱠᱳᱭ ᱯᱷᱟᱭᱫᱟ ᱵᱟᱹᱱᱩᱜ᱾ ᱮᱭᱟ, ᱫᱷᱮᱭᱟᱱ ᱛᱮ ᱟᱭᱩᱢᱮ ᱯᱮ, ᱱᱮᱠᱚ ᱱᱮᱛᱟ ᱠᱚᱫᱚ ᱠᱟᱠᱚ ᱵᱟᱪᱟᱣ ᱯᱮᱭᱟ, ᱟᱯᱮ ᱜᱮ ᱵᱟᱪᱟᱣ ᱛᱮ ᱵᱟᱣᱚᱜᱼᱟ᱾ ᱟᱯᱮ ᱛᱟ ᱜᱮ ᱯᱮ ᱢᱮᱱᱟᱜᱼᱟ᱾ ᱞᱮᱠᱤᱱ ᱟᱯᱮᱭᱟᱜ ᱯᱮ ᱫᱚ ᱱᱮᱛᱟ ᱠᱚᱜᱮ ᱠᱚ ᱵᱮᱨᱵᱟᱫ ᱪᱟᱵᱟ ᱟᱠᱟᱫᱟ᱾ ᱱᱮ ᱟᱭᱟᱨᱤᱧ ᱩᱫᱩᱵᱮᱫ ᱯᱮᱭᱟ, MLA, MP, ᱢᱚᱱᱛᱨᱤ, ᱢᱩᱠᱷᱤᱭᱟᱹ ᱢᱚᱱᱛᱨᱤ, ᱟᱯᱮᱭᱟᱜ ᱵᱷᱳᱴ ᱛᱮᱠᱚ ᱵᱟᱹᱭ ᱠᱟᱱᱟ᱾ ᱟᱯᱮ ᱵᱟᱪᱟᱣ ᱞᱟᱹᱜᱤᱫ ᱢᱮᱱᱫᱚ ᱟᱯᱮ ᱠᱚ ᱜᱚᱡ ᱯᱮ ᱛᱟᱱᱟ᱾ ᱱᱮᱱ ᱨᱩᱱᱴᱟᱹ ᱥᱤᱢᱮᱱᱴ ᱠᱳᱢᱯᱟᱱᱤ ᱠᱟ ᱦᱤᱡᱩᱜ ᱫᱟᱹᱭᱟᱹᱜᱼᱟ? ᱟᱯᱮᱭᱟᱜ ᱦᱟᱥᱟ ᱚᱠᱚᱭ ᱠᱟᱠᱚ ᱤᱫ ᱫᱟᱹᱭᱟᱹᱜᱼᱟ? ᱥᱚᱨᱠᱟᱨ ᱭᱚᱫᱤ ᱱᱮᱱᱟ ᱨᱮᱭᱟᱜ ᱚᱱᱩᱢᱚᱛᱤ ᱠᱟ ᱮᱢᱮᱭᱟ, ᱮᱱ ᱫᱚ ᱨᱩᱱᱴᱟᱹ ᱠᱳᱢᱯᱟᱱᱤ ᱱᱮᱱᱰᱮ ᱠᱟᱨᱠᱷᱟᱱᱟ ᱠᱟ ᱵᱟᱹᱭᱫᱤ᱾ ᱟᱯᱮᱭᱟᱜ ᱦᱟᱥᱟ ᱚᱠᱚᱭ ᱠᱟᱠᱚ ᱤᱫ ᱫᱟᱹᱭᱟᱹᱜᱼᱟ? ᱞᱮᱠᱤᱱ ᱟᱵᱚᱣᱟᱜ MLA, MP, ᱢᱚᱱᱛᱨᱤ, ᱢᱩᱠᱷᱭᱚᱢᱚᱱᱛᱨᱤ ᱠᱚᱜᱮ ᱱᱮᱱ ᱯᱟᱨᱢᱤᱥᱚᱱ ᱠᱚ ᱤᱫᱤᱛᱟᱱᱟ, ᱵᱷᱳᱴ ᱫᱤᱯᱞᱟᱝ ᱞᱟᱠᱷ ᱞᱟᱠᱷ ᱠᱟᱨᱳᱲ ᱴᱟᱠᱟ ᱠᱚ ᱤᱫᱤᱛᱟᱱᱟ ᱤᱱᱠᱩ ᱛᱟᱭᱛᱮ, ᱚᱸᱰᱚ ᱟᱯᱮᱭᱟᱜ ᱵᱷᱳᱴ ᱪᱟᱠᱟᱫ ᱠᱮᱛᱮ, ᱫᱟᱭ ᱠᱮᱛᱮ ᱟᱯᱮ ᱜᱮᱠᱚ ᱜᱚᱡ ᱯᱮ ᱛᱟᱱᱟ᱾ ᱛᱚ ᱱᱟ ᱫᱚ ᱱᱮᱱᱟ ᱡᱟᱜᱟᱨ ᱟᱯᱮ ᱥᱚᱢᱡᱷᱟᱣ ᱫᱚᱨᱠᱟᱨ ᱡᱮ ᱟᱵᱚᱣᱟᱜ MLA, MP, ᱟᱵᱚᱣᱟᱜ ᱢᱚᱱᱛᱨᱤ, ᱢᱩᱠᱷᱭᱚᱢᱚᱱᱛᱨᱤ ᱠᱚᱜᱮ ᱟᱵᱚ ᱠᱚ ᱟᱠᱷᱨᱤᱧ ᱵᱩᱛᱟᱹᱱᱟ᱾ ᱚᱸᱰᱚ ᱟᱯᱮ ᱱᱮᱱ ᱟᱨᱟ ᱦᱟᱥᱟ ᱥᱚᱢᱮᱛ ᱫᱚ ᱵᱟᱹᱱᱩᱜ, ᱜᱚᱴᱟ ᱡᱷᱟᱨᱠᱷᱚᱸᱰ ᱥᱟᱵᱤᱱ ᱯᱟ ᱦᱚ ᱠᱚ ᱨᱟᱜ ᱮ ᱛᱟᱱᱟ, ᱥᱟᱞᱟ ᱚᱠᱚᱱ ᱨᱮᱵᱚ ᱯᱟᱥᱟᱣ ᱮᱱᱟ? ᱞᱮᱠᱤᱱ ᱢᱩᱠᱷᱭᱚᱢᱚᱱᱛᱨᱤ ᱟᱵᱚᱭᱤᱡ ᱜᱮ, ᱦᱮᱢᱚᱱᱛ ᱥᱚᱨᱮᱱ, ᱢᱚᱱᱛᱨᱤ ᱪᱟᱢᱯᱟᱭ ᱥᱚᱨᱮᱱ ᱦᱚᱸ ᱟᱵᱚᱭᱤᱡ ᱜᱮ᱾ ᱪᱤᱠᱟᱹᱱ ᱨᱮᱭᱟᱜ ᱵᱚ ᱜᱚᱡᱚᱜᱼᱟ? ᱵᱤᱪᱟᱨ ᱨᱮᱭᱟᱜ ᱡᱟᱜᱟᱨ ᱪᱤᱠᱟ ᱜᱮ? ᱦᱟᱸ, ᱯᱟᱸᱰᱮ ᱫᱩᱵᱮ ᱪᱩᱯᱮ ᱞᱟᱸᱰᱮ ᱜᱟᱸᱰᱮ ᱛᱟᱭᱮᱱ ᱨᱮᱫᱚ ᱚᱱᱟᱝ ᱵᱤᱪᱟᱨ ᱨᱮᱭᱟᱜ ᱠᱟᱛᱷᱟ᱾ ᱠᱟ ᱜᱮᱭᱟ ᱞᱟᱸᱰᱮ ᱜᱟᱸᱰᱮ ᱪᱚᱵᱮ ᱠᱚᱠᱚ ᱫᱩᱵ ᱠᱟᱱᱟ ᱪᱟ ᱢᱩᱠᱷᱭᱚᱢᱚᱱᱛᱨᱤ, ᱤᱱᱤ ᱫᱚ ᱠᱟ ᱟᱹᱭᱩᱢᱤᱭᱟ ᱟᱵᱚᱣᱟᱜ ᱡᱟᱜᱟ᱾ ᱞᱮᱠᱤᱱ ᱟᱵᱚᱣᱟᱜ ᱦᱚ ᱥᱟᱱᱛᱟᱞ ᱢᱩᱱᱰᱟᱹ ᱳᱨᱟᱸᱣ ᱢᱟᱫᱩ ᱠᱚᱲᱟ ᱫᱩᱵ ᱠᱟᱱᱟ, ᱚᱸᱰᱮ ᱟᱵᱚ ᱰᱩᱵᱩᱡ ᱵᱚᱜᱟ᱾ ये ठीक बात नहीं है ना? ये बात को आप लोग नहीं समझ रहे हो। पढ़ा लिखा आदिवासी भी नहीं समझ रहा है। और जब तक नहीं समझेगा, मरते रहेगा, खत्म हो जाएगा। ᱚᱸᱰᱚ ᱟᱯᱮ ᱦᱚᱸᱯᱮ ᱪᱷᱟᱵᱟᱣᱚᱜᱼᱟ, ᱮᱴᱟᱜ ᱟᱹᱛᱩ ᱨᱮᱱ ᱦᱚᱸᱠᱚ ᱪᱷᱟᱵᱟᱣᱚᱜᱼᱟ᱾ ᱚᱠᱚᱱ ᱨᱮ ᱥᱤᱢᱮᱱᱴ ᱠᱟᱨᱠᱷᱟᱱᱟ ᱱᱟᱜ ᱠᱟ ᱵᱮᱴᱷᱟ ᱟᱠᱟᱱᱟ, ᱦᱟᱥᱟ ᱟᱹᱣᱨᱤ ᱠᱚ ᱨᱮᱡ ᱠᱚᱣᱟ, ᱮᱱ ᱯᱟᱣ ᱱᱟᱜ ᱵᱮᱴᱟᱱᱟ ᱠᱟᱨᱠᱷᱟᱱᱟ ᱵᱮᱴᱷᱟᱱ ᱜᱮᱭᱟ᱾ ᱦᱟᱥᱟ ᱨᱮᱡ ᱛᱟᱱ ᱠᱚ ᱠᱚ ᱵᱮᱴᱷᱟᱱ ᱜᱮᱭᱟ᱾ ᱚᱸᱰᱚ ᱟᱯᱮ ᱞᱮᱠᱟ ᱜᱮᱠᱚ ᱨᱟᱜ ᱵᱟᱭᱟ ᱯᱮ ᱢᱮᱱᱮᱭᱟ, ᱢᱩᱱᱜᱟᱹ ᱟᱜ ᱫᱚ ᱱᱟᱜ ᱫᱚ ᱰᱩᱞᱤᱴ ᱪᱟᱵᱟᱭᱮᱱᱟ᱾ ᱥᱟᱞᱟ ᱤᱥᱤᱱ ᱦᱚᱸ ᱠᱷᱟ ᱵᱟᱭᱩᱜ ᱛᱟᱱᱟ᱾ ᱥᱟᱵᱤᱱ ᱞᱮ ᱦᱮᱸᱫᱮ ᱪᱟᱵᱟᱣ ᱛᱟᱱᱟ, ᱞᱤᱡᱟᱹᱜ ᱠᱚ, ᱥᱟᱦᱤ ᱵᱟᱛ ᱦᱮ᱾ ᱛᱚ ᱟᱧᱟᱜ ᱠᱟᱡᱤ ᱨᱮᱭᱟᱜ ᱫᱚ आदिवासी को यदि बचना है तो पहले अपना आदिवासी MLA, MP, नेता से बचना होगा। उसको सवाल करना होगा, आप हम लोग को बचाने के लिए है कि बेचने के लिए, मारने के लिए है? तो ᱱᱮᱭᱟ ᱦᱩᱭᱱᱟ, ओए चेयर वाला, आप ये सब काम मत करो ना जी। वो लोग वहीं से बैठ के सुन रहा है, आप ये लोग को उठा के ला रहे हो क्या? डबल सुनाई देगा। एक से एक ये लोग भी नमूना है। अरे, ᱟᱯᱮ ᱫᱚ ᱜᱚᱡ ᱮᱥᱮᱠᱟ ᱠᱟᱱᱟ ᱯᱮ, ज़्यादा बचने का चांस नहीं है। बात नहीं सुनोगे तो मर जाओगे। आदिवासी रोज मर रहा है, आधा तो मर चुका है, पूरा ही मर जाएगा। और सालखन मुर्मू जैसा नेता इस धरती में नहीं है जो दिल से आदिवासी को बचाना चाहता है। आपको भी हम बचाना चाहते हैं, लेकिन बचने का दवाई जो हम बता रहे हैं, उसको समझना होगा ना। ᱠᱟᱨ ᱫᱚ ᱱᱟ ᱜᱮ ᱱᱟ ᱤᱧ ᱨᱩᱣᱟᱹᱧ, ᱚᱠᱚᱭ ᱯᱟᱨᱴᱤ ᱨᱮᱱ ᱦᱚᱲ ᱠᱚ ᱦᱤᱡᱩᱜ ᱛᱮ, ᱦᱤᱡᱩᱜᱼᱟ ᱪᱮ ᱠᱚ ᱠᱟᱜᱮ? ᱟᱨᱮ, ᱥᱟᱞᱠᱷᱟᱱ ᱢᱩᱨᱢᱩ ᱫᱚ ᱠᱟᱭ ᱵᱟᱪᱟᱣ ᱫᱟᱭᱮᱯᱮ, ᱱᱮ ᱴᱤᱱᱟᱹ ᱟᱨᱠᱤ ᱵᱟᱨ ᱴᱤᱱᱟᱹᱧ ᱟᱹᱜᱩ ᱠᱮᱫᱟ, ᱪᱟᱠᱱᱟ ᱞᱚ ᱫᱚᱞᱟ ᱵᱚ ᱱᱩ ᱞᱮᱭᱟ᱾ सब वहां पहुंच जाओगे। पहुंचोगे कि नहीं? अरे, बोलने से क्या, इसी का तो ये हाल है आपका। आखिर आपका मुख्यमंत्री भी आदिवासी है, मंत्री भी आदिवासी है, एमएलए भी आदिवासी है, जिला परिषद का अध्यक्ष आदिवासी, राजनगर ब्लॉक का प्रमुख आदिवासी, मुखिया आदिवासी, तो पांडे लांडे कांडे को कैसे दोष देंगे? इतना ही तो बात समझना है ना। ᱛᱚ ᱤᱧ ᱟᱯᱮᱧ ᱡᱟᱜᱟᱨᱮᱫ ᱯᱮᱭᱟ ᱱᱮᱱᱟ ᱢᱮᱱᱛᱮ ᱪᱮ ᱫᱚᱞᱟ ᱵᱚ ᱵᱟᱪᱟᱣᱚᱜᱼᱟ᱾ ᱛᱚ ᱟᱵᱚ ᱫᱚ ᱟᱵᱚ ᱟᱹᱫᱤᱵᱟᱹᱥᱤ ᱱᱮᱛᱟ ᱠᱚᱜᱮ ᱠᱚ ᱜᱚᱡ ᱟᱵᱚ ᱛᱟᱱᱟ ᱠᱚ, ᱪᱟᱠᱟᱫ ᱵᱚ ᱛᱟᱱᱟ ᱠᱚ, ᱚᱸᱰᱚ ᱟᱵᱚ ᱵᱚ ᱪᱟᱠᱟᱫᱚᱜ ᱛᱟᱱᱟ᱾ ᱫᱩᱥᱨᱟ ᱱᱚᱢᱵᱚᱨ ᱨᱮ ᱟᱵᱚ ᱟᱹᱫᱤᱵᱟᱹᱥᱤ ᱡᱟᱱ ᱥᱚᱝᱜᱚᱴᱷᱚᱱ ᱱᱮᱱ ᱥᱟᱨᱟᱭᱠᱮᱞᱟ ᱡᱤᱞᱟᱹ ᱪᱤ ᱠᱚᱞᱟᱱ ᱨᱮ ᱠᱚᱢ ᱥᱮ ᱠᱚᱢ 1000 ᱟᱹᱫᱤᱵᱟᱹᱥᱤ ᱥᱚᱝᱜᱚᱴᱷᱚᱱ ᱢᱮᱱᱟᱜᱼᱟ, ᱟᱞᱟᱜᱽ ᱟᱞᱟᱜᱽ ᱧᱩᱛᱩᱢ ᱛᱮ, ᱦᱚ ᱠᱚᱣᱟᱜ, ᱥᱟᱱᱛᱟᱞ ᱠᱚᱣᱟᱜ, ᱢᱩᱸᱰᱟᱹ ᱠᱚᱣᱟᱜ, ᱵᱷᱩᱢᱤᱡᱽ ᱠᱚᱣᱟᱜ, ᱞᱮᱠᱤᱱ ᱟᱠᱚ ᱛᱟᱞᱟᱨᱮ ᱮᱠᱛᱟ ᱵᱟᱹᱱᱩᱜ᱾ ᱡᱩᱲᱤ ᱠᱮᱛᱮ ᱟᱹᱫᱤᱵᱟᱹᱥᱤ ᱠᱚ ᱵᱟᱪᱟᱣ ᱠᱚᱣᱟ ᱵᱚ, ᱮᱱᱟ ᱨᱮᱭᱟᱜ ᱡᱟᱜᱟᱨ ᱫᱚ ᱵᱟᱹᱱᱩᱜ᱾ ᱱᱮ ᱱᱟ ᱤᱧ ᱡᱟᱜᱟᱨᱮᱫ ᱯᱮᱭᱟ, ᱱᱮ ᱱᱮᱱ ᱜᱟᱲᱟ, ᱠᱩᱡᱩᱜᱟᱲᱮ ᱡᱟᱯᱟᱜ ᱨᱮᱜᱮ ᱥᱟᱞ ᱨᱮ ᱩᱯᱨᱩᱢ ᱡᱩᱢᱩᱨ ᱦᱚᱵᱟᱣ ᱛᱟᱱᱟ, ᱦᱚ ᱥᱚᱢᱟᱡᱽ ᱢᱟᱦᱟᱥᱚᱵᱷᱟ ᱯᱟᱭ ᱛᱮ ᱦᱚᱵᱟᱣ ᱛᱟᱱᱟ ᱪᱤᱠᱟ ᱜᱮ? ᱥᱮᱱ ᱵᱟ ᱠᱟᱱᱟ ᱪᱤᱯᱮ ᱠᱟᱜᱮ ᱮᱱᱨᱮ? ᱥᱮᱱ ᱟᱠᱟᱱᱟ ᱪᱤᱯᱮ ᱠᱟᱜᱮ? ᱥᱮᱱ ᱟᱠᱟᱱᱟ ᱯᱮ᱾ ᱮᱱᱨᱮ ᱪᱤᱱᱟᱹ ᱦᱚᱵᱟᱣ ᱛᱟᱱᱟ? ᱡᱚᱢᱮ ᱢᱮ, ᱱᱩᱭ ᱢᱮ, ᱥᱩᱥᱩᱱ ᱢᱮ, ᱫᱩᱨᱟᱹᱝᱮ ᱢᱮ, ᱟᱧ ᱱᱮᱢᱤᱱ ᱢᱟᱨᱟᱝ ᱜᱟᱲᱤᱧ ᱟᱹᱜᱩ ᱠᱮᱫᱮ᱾ ᱟᱧ ᱮᱥᱩ ᱢᱟᱨᱟᱝ ᱚᱯᱷᱤᱥᱟᱨ᱾ ᱚᱸᱰᱚ ᱦᱟᱛᱩ ᱫᱚ ᱜᱚᱡᱚᱜ ᱛᱟᱱ ᱫᱚ, ᱮᱱᱟ ᱫᱚ ᱠᱟᱧᱟ ᱛᱟᱱ᱾ ᱦᱚ ᱠᱚ ᱦᱟᱨᱠᱚᱛᱟᱱ ᱫᱚ, ᱮᱱᱟ ᱠᱟᱧᱟᱛᱟᱱᱟ᱾ ᱤᱪᱟᱹ ᱠᱟᱲᱠᱟᱭ ᱰᱮᱢ ᱨᱮᱠᱚ ᱰᱩᱵᱩᱡᱚᱜ ᱛᱟᱱ ᱫᱚ, 126 ᱦᱟᱛᱩ, ᱠᱟᱧᱟᱛᱟᱱᱟ᱾ ᱯᱩᱨᱟᱹ ᱠᱚᱞᱦᱟᱱ ᱨᱮᱭᱟᱜ ᱦᱟᱛᱩ ᱯᱟᱹᱨᱮ ᱜᱤᱨᱡᱟᱹ ᱠᱚ ᱵᱟᱹᱭᱤᱛᱟᱱᱟ᱾ ᱯᱨᱚᱛᱮᱠ ᱦᱟᱛᱩ ᱨᱮᱱ ᱦᱚᱲ ᱠᱚᱠᱚ ᱠᱷᱨᱤᱥᱴᱟᱱ ᱪᱟᱵᱟᱣ ᱛᱟᱱᱟ᱾ ᱟᱠᱚᱣᱟᱜ ᱫᱷᱚᱨᱚᱢ ᱫᱚᱥᱛᱩᱨ ᱠᱚ ᱵᱟᱹᱜᱤᱭᱮᱛᱟᱱᱟ᱾ ᱚᱸᱰᱚ ᱠᱟᱨᱠᱷᱟᱱᱟ ᱠᱚ ᱱᱟ ᱢᱮᱫ ᱠᱟᱨᱠᱷᱟᱱᱟ ᱵᱟᱭᱚᱜ ᱞᱟᱹᱜᱤᱫ ᱥᱟᱵᱤᱱ ᱠᱚ ᱟᱫ ᱪᱟᱵᱟᱣᱟ᱾ वो भी जगह होना चाहिए ना जी उपरुम झुमुर में। क्यों नहीं होता है? इसलिए नहीं होता है कि उपरुम झुमुर में नेता लोग, संगठन लोग, ᱟᱧ ᱮᱥᱩ ᱵᱤᱫᱣᱟᱱ ᱦᱚ, ᱯᱩᱨᱟᱹᱧ ᱟᱫᱟᱱᱟ᱾ ᱟᱫᱚ ᱟᱹᱫᱤᱵᱟᱹᱥᱤ ᱠᱚ ᱪᱮᱫ ᱞᱮᱠᱟ ᱨᱮᱵᱚ ᱵᱟᱪᱷᱟᱣ ᱠᱚᱣᱟ, ᱦᱚᱲ ᱥᱚᱢᱟᱡᱽ ᱠᱚ, ᱮᱱᱟ ᱫᱚ ᱠᱟᱧ ᱟᱫᱟᱱᱟ᱾ तो ये सामाजिक संगठन भी खतरनाक है। ये लोग भी कोई ना कोई पार्टी और नेता का दलाल है, गुलाम है, पैसा लेता है उन लोग का और आदिवासी लोग को नचाता गाता है। ᱥᱟᱹᱨᱤ ᱠᱟᱡᱤ ᱪᱤᱠᱟ ᱜᱮ? ᱛᱤᱥᱨᱟ ᱱᱟᱢᱵᱟᱨ ᱨᱮ ᱦᱤᱡᱩᱜ ᱯᱮ, ᱥᱟᱵᱤᱱ ᱦᱟᱛᱩ ᱨᱮ ᱢᱩᱸᱰᱟᱹ ᱢᱮᱱᱟᱜ ᱠᱚᱣᱟ ᱪᱤᱠᱟ ᱜᱮ? ᱚᱸᱰᱚ ᱠᱩᱪ ᱦᱟᱛᱩ ᱠᱚ ᱢᱤᱥᱟᱹᱞᱮ ᱨᱮᱫᱚ ᱢᱟᱱᱠᱤ ᱦᱚᱸ ᱢᱮᱱᱟᱜ ᱠᱚᱣᱟ᱾ ᱟᱪᱪᱷᱟ, ᱱᱮᱠᱚ ᱢᱩᱸᱰᱟᱹ ᱠᱚ ᱦᱟᱛᱩ ᱦᱟᱛᱩ ᱨᱮ ᱥᱟᱵᱤᱱ ᱦᱚ ᱠᱚ ᱠᱮᱭᱟ ᱠᱮᱛᱮ ᱫᱩᱵ ᱠᱮᱛᱮ ᱱᱮᱱᱟ ᱠᱟᱠᱚ ᱡᱟᱜᱟᱨ ᱛᱟᱱᱟ᱾ ᱪᱮ ᱟᱪᱪᱷᱟ, ᱟᱵᱚᱣᱟᱜ ᱦᱟᱛᱩ ᱨᱮ ᱪᱤᱢᱤᱱ ᱥᱤᱴᱤᱭᱟᱹ ᱠᱚᱠᱚ ᱚᱞ ᱯᱟᱲᱟᱣ ᱟᱠᱟᱱᱟ, ᱱᱚᱠᱨᱤ ᱠᱚ ᱱᱟᱢᱮᱪᱟ, ᱱᱮᱱᱟ ᱠᱚ ᱡᱟᱜᱟᱨ ᱟᱠᱟᱱᱟ? ᱢᱩᱸᱰᱟᱹ ᱠᱚ? ᱠᱟᱜᱮ᱾ ᱛᱚ ᱟᱯᱮᱭᱟᱜ ᱦᱟᱛᱩ ᱨᱮ ᱢᱮᱴᱨᱤᱠ ᱯᱟᱥ ᱯᱷᱮᱞ ᱠᱚ ᱢᱮᱱᱟᱜ ᱠᱚᱣᱟ ᱪᱤ ᱠᱟᱜᱮ? ᱢᱮᱱᱟᱜ ᱠᱚᱣᱟ᱾ ᱱᱚᱠᱨᱤ ᱠᱚ ᱱᱟᱢᱮ ᱛᱟᱱᱟ? ᱠᱟᱜᱮ᱾ ᱢᱮᱴᱨᱤᱠ ᱯᱟᱥ ᱯᱷᱮᱞ ᱦᱚᱸ ᱯᱩᱞᱤᱥ ᱨᱮᱭᱟᱜ ᱱᱚᱠᱨᱤ ᱱᱟᱢ ᱞᱮ ᱨᱮ ᱢᱟᱭᱱᱟ 30,000 ᱴᱟᱠᱟ ᱱᱟᱢᱮ᱾ ᱡᱩᱛᱟ, ᱰᱨᱮᱥ, ᱴᱚᱯᱤ, ᱰᱟᱸᱰᱟ, ᱵᱟᱱᱫᱩᱠ ᱮ ᱱᱟᱢᱮ᱾ ᱛᱚ ᱯᱩᱞᱤᱥ ᱨᱮᱭᱟᱜ ᱱᱚᱠᱨᱤ ᱠᱚ ᱱᱟᱢ ᱫᱟᱹᱭᱟᱹ ᱟᱨᱟᱜ ᱦᱟᱥᱟ ᱟᱛᱳ ᱨᱤᱱ ᱥᱤᱴᱤ ᱠᱚ᱾ ᱞᱮᱠᱤᱱ ᱱᱮᱱ ᱨᱟᱡᱽ ᱨᱮᱫᱚ ᱱᱟ ᱫᱚ ᱟᱹᱫᱤᱵᱟᱹᱥᱤ ᱥᱤᱴᱤᱭᱟᱹ ᱫᱚ ᱱᱟ ᱯᱩᱞᱤᱥ, ᱱᱟ ᱠᱞᱟᱨᱠ, ᱱᱟ ᱪᱟᱯᱨᱟᱥᱤ, ᱱᱟ ᱯᱨᱟᱛᱷᱚᱢᱤᱠ ᱥᱤᱠᱪᱷᱚᱠ, ᱱᱟ ᱯᱷᱚᱨᱮᱥᱴ ᱜᱟᱨᱰ, ᱪᱤᱱᱟᱹᱜ ᱯᱟᱭᱴᱤ ᱦᱚᱸ ᱠᱟᱠᱚ ᱱᱟᱢᱮ ᱛᱟᱱᱟ᱾ ᱮᱱ ᱫᱚ ᱟᱵᱚ ᱥᱤᱴᱤᱭᱟᱹ ᱫᱚ ᱚᱞ ᱯᱟᱲᱦᱟᱣ ᱠᱟᱛᱮ ᱪᱤᱱᱟᱹᱜ ᱠᱚ ᱪᱤᱠᱟᱹᱭ ᱛᱟᱱᱟ? ᱚᱠᱚᱭ ᱥᱟᱦᱟᱱ ᱥᱟᱠᱟᱢ ᱠᱟᱨᱠᱟᱰᱮ ᱟᱠᱷᱨᱤᱧ ᱛᱟᱱᱟ, ᱚᱠᱚᱭ ᱦᱟᱥᱟᱞᱟ ᱫᱷᱤᱨᱤ ᱯᱚᱥᱟ, ᱚᱠᱚᱭ ᱰᱤᱭᱟᱹᱝ ᱮ ᱟᱠᱷᱨᱤᱧ ᱛᱟᱱᱟ, ᱚᱠᱚᱭ ᱫᱚ ᱨᱮᱡᱟ ᱠᱩᱞᱤ ᱵᱟᱹᱭᱟᱹ ᱠᱟᱱᱟ᱾ 2 ᱞᱟᱠᱷ ᱞᱮᱠᱟ ᱟᱹᱫᱤᱵᱟᱹᱥᱤ ᱮᱨᱟ ᱠᱚ ᱦᱟᱯᱱᱩᱢ ᱠᱚ ᱫᱤᱞᱞᱤ ᱵᱟᱢᱵᱟᱭ ᱨᱮᱠᱚ ᱟᱠᱷᱨᱤᱧ ᱟᱠᱟᱱᱟ᱾ ᱚᱱᱟ ᱥᱮᱯᱮᱫ ᱠᱚ ᱡᱟᱣᱜᱮ ᱤᱧ ᱦᱟᱹᱛᱩ ᱯᱟᱹ ᱠᱚᱧ ᱦᱚᱱᱚᱨ ᱨᱮᱠᱚ ᱢᱮᱱᱮᱭᱟ, ᱤᱱᱤ ᱦᱟᱭᱫᱨᱟᱵᱟᱫᱽ᱾ ᱛᱚ ᱱᱮᱱ ᱨᱮᱜᱮ ᱥᱟᱵᱤᱱ ᱜᱟᱸᱰᱮ ᱞᱟᱸᱰᱮ ᱯᱟᱸᱰᱮ ᱠᱚ ᱦᱤᱡᱩᱜ ᱛᱟᱦᱮᱱᱟ ᱯᱟᱭᱴᱤ, ᱚᱸᱰᱮ ᱟᱵᱚᱣᱟᱜ ᱫᱚᱠᱚ ᱱᱤᱨ ᱛᱟᱦᱮᱱᱟ᱾ ᱛᱚ ᱟᱵᱚᱣᱟᱜ ᱢᱚᱱᱛᱨᱤ ᱢᱩᱠᱷᱭᱚᱢᱚᱱᱛᱨᱤ ᱠᱚ ᱱᱮᱱ ᱡᱷᱟᱨᱠᱷᱚᱸᱰ ᱨᱟᱡᱽ ᱨᱮ ᱥᱛᱷᱟᱱᱤᱭᱚ ᱱᱤᱛᱤ ᱜᱮ ᱠᱟᱠᱚ ᱵᱟᱭᱫᱟᱹᱭᱤᱰᱮ᱾ ᱡᱮ ᱚᱠᱚᱭ ᱠᱚᱫᱚ ᱱᱮᱱ ᱨᱤᱱ ᱠᱩᱴᱠᱟᱴᱤ, ᱱᱤᱭᱚᱢ ᱜᱮ ᱵᱟᱹᱱᱩᱜ᱾ ᱮᱱᱫᱚ ᱥᱟᱵᱤᱱ ᱵᱟᱦᱟᱨ ᱣᱟᱞᱟ ᱦᱤᱡᱩᱜ ᱠᱮᱛᱮ ᱜᱷᱩᱥ ᱮᱢ ᱠᱮᱛᱮ ᱱᱚᱠᱨᱤ ᱠᱚᱨᱮ ᱟᱵᱚ ᱛᱟᱦᱮᱱᱟ᱾ ᱚᱸᱰᱮ ᱟᱵᱚ ᱵᱚ ᱪᱟᱯ ᱵᱟᱭ ᱛᱟᱦᱮᱱᱟ᱾ ᱛᱚ ᱠᱟᱡᱮ ᱨᱮᱭᱟᱜ ᱫᱚ ᱱᱮᱠᱟᱱ ᱡᱟᱜᱟᱨ ᱦᱟᱛᱩ ᱨᱮ ᱠᱟ ᱵᱚ ᱛᱟᱦᱮᱱᱟ᱾ ᱢᱩᱸᱰᱟᱹ ᱱᱮᱱ ᱥᱤᱴᱤᱭᱟᱹ ᱠᱚ ᱚᱞ ᱯᱟᱲᱦᱟᱣ ᱟᱠᱟᱱ ᱠᱚ ᱱᱚᱠᱨᱤ ᱠᱚ ᱱᱟᱢᱮ ᱪᱟᱭ ᱮᱱᱟ ᱠᱟᱭ ᱡᱟᱜᱟᱨ ᱛᱟᱦᱮᱱᱟ᱾ ᱮᱱᱠᱟ ᱜᱮ ᱢᱩᱸᱰᱟᱹ ᱪᱮ ᱦᱟᱛᱩ ᱨᱤᱱ ᱦᱚᱣᱟᱜ ᱦᱟᱥᱟ ᱪᱤᱠᱟᱹᱱ ᱨᱮᱭᱟᱜ ᱠᱚᱨᱮ ᱟᱵᱚ, ᱠᱟᱨᱠᱷᱟᱱᱟ ᱪᱤᱠᱟᱹᱱ ᱨᱮᱭᱟᱜ ᱦᱚᱵᱟᱣᱚᱜᱼᱟ᱾ ᱱᱮᱱ ᱮᱨᱤᱭᱟ ᱨᱮ ᱦᱚᱱᱟᱝ ᱡᱟ ᱪᱤᱢᱤᱱ ᱦᱟᱛᱩ ᱢᱮᱱᱟᱜᱼᱟ ᱨᱟᱡᱽᱱᱚᱜᱚᱨ ᱵᱞᱚᱠ ᱨᱮ, ᱥᱟᱵᱤᱱ ᱦᱟᱛᱩ ᱨᱮ ᱢᱩᱸᱰᱟᱹ ᱠᱚ ᱨᱤᱠᱞᱮ ᱨᱮ ᱦᱟᱛᱩ ᱨᱮ ᱡᱟᱜᱟᱨ ᱦᱚᱵᱟ ᱫᱟᱹᱭᱩᱜ ᱪᱤᱠᱟ ᱜᱮ᱾ ᱚᱸᱰᱮ ᱦᱮᱴᱟ ᱦᱟᱛᱩ ᱨᱮ ᱦᱚᱱᱟᱝ ᱢᱩᱸᱰᱟᱹ ᱡᱟᱜᱟᱨᱟ ᱪᱮ ᱟᱨᱟᱜ ᱦᱟᱥᱟ ᱨᱤᱱ ᱦᱚ ᱠᱚᱞᱚ ᱟᱱᱭᱟᱭ ᱚᱛᱛᱟᱪᱟᱨ ᱦᱚᱵᱟᱣ ᱛᱟᱱᱟ ᱵᱚ ᱫᱮᱸᱜᱟ ᱠᱚᱣᱟ᱾ ᱛᱚ ᱱᱮᱠᱟ ᱡᱟᱜᱟᱨ ᱦᱚᱵᱟᱭᱮᱱ ᱨᱮ ᱴᱷᱤᱠ ᱦᱚᱵᱟᱣ ᱪᱤᱠᱟ ᱜᱮ? ᱟᱨᱮ ᱟᱧ ᱢᱮᱥᱮ ᱱᱮᱱ ᱤᱪᱟ ᱠᱟᱲᱠᱟᱭ ᱰᱮᱢ ᱰᱩᱵᱩᱡ ᱮᱨᱤᱭᱟ ᱨᱤᱧ ᱥᱮᱱᱮᱱᱟ ᱱᱟ 15 ᱥᱟᱞ ᱟᱭᱟᱨ᱾ ᱢᱩᱸᱰᱟᱹ ᱢᱟᱱᱠᱤ ᱠᱚᱧ ᱠᱮᱭᱟ ᱞᱮᱫ ᱠᱚᱣᱟ᱾ ᱢᱳᱫᱤ ᱚᱸᱰᱚ ᱟᱹᱛᱩ ᱚᱸᱰᱚ ᱢᱤᱫ ᱪᱤᱠᱟᱹᱱ ᱟᱹᱛᱩ ᱮᱱ ᱯᱟᱨᱮ ᱮᱱᱮ ᱡᱚᱭᱯᱩᱨ, ᱤᱞᱤᱜᱟᱲᱟ ᱡᱚᱭᱯᱩᱨ ᱚᱸᱰᱚ ᱠᱩᱨᱥᱤ ᱮᱱ ᱡᱟᱯᱟᱯᱟ᱾ ᱮᱱ ᱫᱚ ᱢᱩᱸᱰᱟᱹ ᱢᱟᱱᱠᱤ ᱠᱚᱧ ᱢᱮᱛᱟ ᱠᱚ ᱛᱟᱦᱮᱱᱟ, ᱟᱨᱮ ᱱᱮᱱ ᱰᱮᱢ ᱵᱟᱭᱮᱱ ᱨᱮ 126 ᱟᱹᱛᱩ ᱯᱮ ᱰᱩᱵᱩᱡᱚᱜ ᱫᱚ᱾ ᱮᱱ ᱫᱚᱠᱚ ᱢᱮᱱᱮᱭᱟ, ᱜᱚᱢᱠᱮ, ᱟᱞᱮ ᱫᱚ ᱱᱟ ᱫᱚ ᱥᱚᱨᱠᱟᱨᱤ ᱢᱩᱸᱰᱟᱹ ᱪᱮ᱾ ᱮᱱ ᱡᱟᱜᱟᱨ ᱥᱚᱢᱡᱷᱟᱣ ᱯᱮ᱾ ᱠᱟᱡᱮ ᱠᱮᱫᱟ ᱠᱚ, ᱟᱞᱮ ᱫᱚ ᱥᱚᱨᱠᱟᱨᱤ ᱢᱩᱸᱰᱟᱹ ᱠᱟᱞᱮ ᱵᱤᱨᱳᱫᱷ ᱫᱟᱹᱭᱟᱹ᱾ ᱪᱤᱠᱟᱹᱱ ᱨᱮᱭᱟᱜ ᱥᱚᱨᱠᱟᱨᱤ ᱢᱩᱸᱰᱟᱹ? ᱠᱟᱜᱮ ᱥᱚᱨᱠᱟᱨ 1000 ᱠᱮᱛᱮ ᱯᱚᱭᱥᱟ ᱮᱢᱟ ᱞᱮ ᱛᱟᱦᱮᱱᱟ᱾ ᱛᱟᱱᱟ ᱣᱟᱞᱟ ᱠᱮᱭᱟ ᱞᱮ ᱛᱟᱦᱮᱱᱟ᱾ ᱰᱤᱥᱤ ᱠᱮᱭᱟ ᱞᱮ ᱛᱟᱦᱮᱱᱟ᱾ ᱟᱞᱮ ᱫᱚ ᱥᱚᱨᱠᱟᱨᱟᱜ ᱯᱟᱭᱴᱤ ᱨᱮ ᱢᱮᱱᱟᱜ ᱞᱮᱭᱟ᱾ ᱮᱱ ᱫᱚ ᱥᱚᱢᱟᱡᱽ ᱯᱮ ᱜᱚᱡ ᱞᱮᱨ ᱫᱚ ᱟᱯᱮ ᱦᱚᱸᱯᱮ ᱜᱚᱡᱚᱜᱼᱟ ᱪᱟ? 126 ᱟᱹᱛᱩ ᱰᱩᱵᱩᱡᱤᱭᱮᱱ ᱨᱮ ᱚᱠᱚᱱ ᱟᱹᱛᱩ ᱨᱮᱱ ᱢᱩᱸᱰᱟᱹ ᱢᱟᱱᱠᱤ ᱟᱯᱮ ᱫᱚ? ᱪᱷᱟᱵᱟᱣ ᱟᱯᱮ᱾ ᱮᱱ ᱫᱚᱠᱚ ᱢᱮᱱᱮ, ᱮᱭᱟ, ᱮᱱᱟ ᱩᱲᱩ ᱨᱮᱭᱟᱜ ᱠᱟᱡᱮ ᱜᱮ᱾ ᱛᱚ ᱱᱮᱜᱼᱮ ᱱᱮᱠᱟᱱ ᱢᱟᱱᱠᱤ ᱢᱩᱸᱰᱟᱹ ᱠᱚ᱾ ᱯᱷᱮᱨ ᱟᱧ ᱡᱚᱠᱷᱟ ᱟᱯᱮᱧ ᱥᱚᱢᱡᱷᱟᱣ ᱯᱮ ᱛᱟᱦᱮᱱᱟ, ᱱᱮᱠᱚ ᱢᱩᱸᱰᱟᱹ ᱠᱚ ᱱᱟᱜ ᱛᱟᱠ ᱟᱵᱚᱣᱟᱜ ᱠᱚᱞᱦᱟᱱ ᱨᱮ ᱦᱚ ᱵᱷᱟᱥᱟ ᱚᱸᱰᱚ ᱣᱟᱨᱟᱝ ᱪᱤᱛᱤ, ᱟᱭᱩᱢ ᱟᱰᱮ ᱛᱚᱯᱮ ᱣᱟᱨᱟᱝ ᱪᱤᱛᱤ᱾ ᱱᱮᱱᱟᱛᱮ ᱚᱞ ᱯᱟᱲᱦᱟᱣ ᱦᱚᱵᱟᱭᱮᱱ ᱨᱮ ᱴᱷᱤᱠ ᱦᱚᱵᱟᱣ ᱪᱤᱠᱟ ᱜᱮ? ᱟᱵᱚᱣᱟᱜ ᱥᱤᱴᱤᱭᱟᱹ ᱠᱚ ᱥᱟᱵᱤᱱ ᱠᱚ ᱯᱟᱥ ᱮᱱᱟ, ᱯᱷᱟᱥᱴ ᱰᱤᱵᱤᱡᱚᱱ ᱛᱮᱠᱚ ᱯᱟᱥᱚᱜᱼᱟ, ᱱᱚᱠᱨᱤ ᱠᱚ ᱱᱟᱢᱮᱭᱟ ᱱᱮᱱ ᱵᱷᱟᱥᱟ ᱱᱮᱱ ᱨᱮ ᱞᱟᱹᱜᱩᱭᱮᱱ ᱨᱮ᱾ ᱛᱚ ᱟᱵᱚᱣᱟᱜ ᱵᱷᱟᱥᱟ ᱚᱸᱰᱮ ᱟᱵᱚᱣᱟᱜ ᱣᱟᱨᱟᱝ ᱪᱤᱛᱤ ᱞᱟᱹᱜᱩ ᱩᱪᱟᱹ ᱱᱮᱱ ᱞᱟᱹᱜᱤᱫ ᱢᱩᱸᱰᱟᱹ ᱠᱚ ᱦᱟᱹᱛᱩ ᱦᱟᱹᱛᱩ ᱨᱮ ᱢᱤᱴᱤᱝ ᱠᱚ ᱨᱤᱠᱟᱹ ᱟᱠᱟᱫᱟ᱾ ᱠᱟᱜᱮ ᱟᱵᱚᱱᱟᱜ ᱥᱟᱨᱱᱟ ᱫᱷᱚᱨᱚᱢ ᱵᱚ ᱠᱟᱡᱤ ᱛᱮᱱᱟ, ᱚᱠᱚᱭ ᱠᱚ ᱦᱤᱱᱫᱩ, ᱢᱩᱥᱚᱞᱢᱟᱱ, ᱤᱥᱟᱹᱭ ᱠᱟᱵᱚ ᱵᱟᱹᱭ ᱠᱟᱱᱟ᱾ ᱟᱵᱚ ᱫᱚ ᱫᱮᱥᱟᱣᱞᱤ ᱨᱮᱵᱚ ᱵᱚᱸᱜᱟᱭᱟ ᱥᱟᱨᱱᱟ ᱫᱷᱚᱨᱚᱢ᱾ ᱛᱚ ᱥᱟᱨᱱᱟ ᱫᱷᱚᱨᱚᱢ ᱨᱮᱱᱟᱜ ᱵᱷᱟᱨᱚᱛ ᱥᱚᱨᱠᱟᱨ ᱠᱟᱭ ᱢᱟᱱᱚᱛ ᱟᱠᱟᱫᱟ, ᱢᱟᱱᱭᱚᱛᱟ ᱠᱟᱭ ᱮᱢ ᱟᱠᱟᱫᱟ᱾ ᱛᱚ ᱢᱟᱱᱭᱚᱛᱟ ᱠᱟ ᱱᱟᱢ ᱟᱠᱟᱱ ᱛᱮ ᱟᱵᱚᱣᱟᱜ ᱦᱚᱸ ᱠᱚ ᱚᱠᱚᱭ ᱠᱷᱨᱤᱥᱴᱟᱱ ᱵᱟᱹᱭᱩᱜ ᱛᱟᱱᱟ, ᱚᱠᱚᱭ ᱦᱤᱱᱫᱩ, ᱚᱠᱚᱭ ᱢᱩᱥᱚᱞᱢᱟᱱ᱾ ᱛᱚ ᱫᱷᱚᱨᱚᱢᱮᱢ ᱵᱚᱫᱚᱞ ᱞᱮ ᱨᱮ ᱵᱚᱸᱜᱟ ᱠᱚ ᱵᱚᱫᱚᱞᱚᱜᱼᱟ? ᱵᱚᱫᱚᱞᱚᱜᱼᱟ ᱪᱮ ᱠᱚ ᱠᱟ? ᱦᱤᱱᱫᱩ ᱟᱠᱟᱱ ᱨᱮᱫᱚ ᱵᱚ ᱦᱟᱱᱩᱢᱟᱱᱮ ᱦᱤᱡᱩᱜᱼᱟ, ᱡᱟᱭ ᱥᱨᱤ ᱨᱟᱢ, ᱚᱸᱰᱮ ᱜᱟᱱᱴᱤ ᱢᱟᱨᱟᱣ ᱮᱢ᱾ ᱚᱸᱰᱮ ᱢᱩᱥᱚᱞᱢᱟᱱ ᱟᱠᱟᱱ ᱠᱷᱟᱱ ᱵᱚ ᱟᱞᱞᱟᱦᱩ ᱟᱠᱵᱟᱨ, ᱚᱸᱰᱮ ᱧᱩᱛᱩᱢ ᱠᱚ ᱵᱚᱫᱚᱞᱮᱭᱟ ᱛᱟᱯᱮ᱾ ᱡᱮᱭᱥᱮ ᱱᱤᱭᱟᱹ ᱟᱵᱚᱣᱟᱜ ᱥᱩᱱᱫᱚᱨ ᱵᱟᱱᱨᱟ, ᱢᱩᱥᱚᱞᱢᱟᱱ ᱟᱠᱟᱱ ᱨᱮ ᱠᱚ ᱢᱮᱛᱟᱭᱟ, ᱟᱢ ᱫᱚ ᱥᱟᱢᱥᱩᱫᱫᱤᱱ ᱵᱟᱱᱨᱟ᱾ ᱚᱸᱰᱮ ᱜᱩᱪᱩ ᱦᱟᱨᱟᱭ ᱢᱮ ᱟᱸᱡᱟ᱾ ᱚᱸᱰᱮ ᱢᱩᱥᱚᱞᱢᱟᱱ ᱠᱚ ᱟᱯᱮ ᱦᱟᱯᱱᱩᱢ ᱯᱮ ᱢᱩᱥᱚᱞᱢᱟᱱ ᱟᱠᱟᱱ ᱨᱮᱫᱚ ᱵᱩᱨᱠᱷᱟ ᱞᱟᱜᱟᱣ᱾ ᱛᱚ ᱠᱟᱡᱤ ᱨᱮᱭᱟᱜ ᱫᱚ ᱫᱷᱚᱨᱚᱢ ᱵᱚ ᱵᱚᱫᱚᱞ ᱞᱮ ᱨᱮ ᱵᱚᱸᱜᱟ ᱠᱚ ᱵᱚᱫᱚᱞᱚᱜᱼᱟ, ᱯᱟᱨᱟᱵᱽ ᱵᱚᱫᱚᱞᱚᱜᱼᱟ, ᱟᱵᱚᱣᱟᱜ ᱟᱹᱨᱤᱪᱟᱹᱞᱤ ᱢᱟᱱᱮ ᱨᱤᱛᱤ ᱨᱤᱣᱟᱡᱽ ᱵᱚᱫᱚᱞᱚᱜᱼᱟ᱾ ᱥᱟᱫᱤ ᱥᱨᱟᱫ ᱪᱷᱟᱹᱴᱭᱟᱹᱨᱤ ᱦᱚᱵᱟᱣ ᱛᱟᱱᱟ ᱪᱟ ᱟᱵᱚ ᱞᱮᱠᱟᱛᱮ ᱥᱟᱵᱤᱱᱟᱜ ᱵᱚᱫᱚᱞᱚᱜᱼᱟ᱾ ᱛᱚ ᱟᱧᱟᱜ ᱠᱟᱡᱤ ᱨᱮᱭᱟᱜ ᱟᱧ ᱟᱯᱮ ᱠᱟᱡᱤ ᱟᱯᱮᱧ ᱥᱚᱢᱡᱷᱟᱣ ᱯᱮ ᱥᱟᱱᱟᱝᱚᱜ ᱛᱟᱱᱟᱹᱧ᱾ ᱟᱵᱚᱣᱟᱜ ᱱᱮᱛᱟ ᱠᱚᱜᱮ ᱟᱵᱚ ᱠᱚ ᱜᱚᱡ ᱵᱚ ᱛᱟᱱᱟ, ᱟᱵᱚᱣᱟᱜ ᱡᱚᱱ ᱥᱚᱝᱜᱚᱴᱷᱚᱱ ᱟᱵᱚ ᱠᱚ ᱪᱟᱠᱟᱫ ᱵᱚ ᱛᱟᱱᱟ, ᱟᱵᱚᱣᱟᱜ ᱢᱟᱱᱠᱤ ᱢᱩᱱᱰᱟᱹ ᱠᱚ ᱟᱵᱚ ᱠᱟᱠᱚ ᱫᱮᱸᱜᱟ ᱵᱚ ᱛᱟᱱᱟ᱾ ᱫᱮᱸᱜᱟ ᱨᱮᱭᱟᱜ ᱥᱟᱱᱟᱝ ᱛᱟᱭᱩᱜ ᱨᱮᱫᱚ ᱦᱩᱱᱟᱹᱝ ᱦᱟᱹᱛᱩ ᱦᱟᱹᱛᱩ ᱨᱮᱠᱚ ᱫᱩᱵ ᱵᱩᱣᱟ ᱦᱩᱱᱟᱹᱝ᱾ ᱢᱩᱱᱰᱟᱹ ᱫᱚ ᱦᱟᱹᱛᱩ ᱨᱤᱱᱤᱡ ᱤᱧᱡᱤᱱ ᱛᱟᱱᱟ ᱪᱟ᱾ ᱨᱮᱞ ᱜᱟᱹᱰᱤ ᱨᱮ ᱢᱤᱫ ᱤᱧᱡᱤᱱ ᱛᱟᱭᱩᱜ ᱪᱮ, ᱤᱱᱤᱡ ᱜᱮ ᱰᱟᱵᱟ ᱠᱚ ᱚᱨᱮᱭᱟ᱾ ᱛᱚ ᱦᱟᱹᱛᱩ ᱨᱤᱱᱤᱡ ᱢᱩᱱᱰᱟᱹ ᱫᱚ ᱤᱧᱡᱤᱱ ᱛᱟᱱᱟ᱾ ᱤᱧᱡᱤᱱ ᱜᱮ ᱦᱩᱱᱟᱹᱝ ᱟᱵᱚ ᱚᱨᱵᱩ ᱫᱚᱞᱟᱵᱩ, ᱟᱵᱚ ᱟᱥᱟ ᱵᱟᱥᱟ, ᱡᱟᱹᱛᱤ, ᱫᱷᱚᱨᱚᱢ, ᱨᱳᱡᱽᱜᱟᱨ, ᱦᱟᱥᱟ ᱵᱚ ᱵᱟᱪᱟᱣᱮᱭᱟ, ᱨᱩᱝᱴᱟᱹ ᱵᱚ ᱦᱟᱨᱤᱭᱟ᱾ ᱞᱮᱠᱤᱱ ᱤᱧᱡᱤᱱᱮ ᱱᱩ ᱵᱷᱩᱞ ᱠᱟᱱᱟ, ᱚᱨ ᱫᱚ ᱚᱨ ᱫᱟᱭᱩᱵ, ᱚᱨ ᱫᱟᱭᱩᱵ ᱪᱮ? ᱛᱚ ᱟᱧ ᱜᱚᱴᱟᱧ ᱦᱚᱱᱚᱨ ᱨᱮ ᱪᱤᱱᱟᱹᱧ ᱧᱮᱞᱮ ᱛᱟᱱᱟ, ᱥᱟᱵᱤᱱ ᱢᱩᱱᱰᱟᱹ ᱢᱟᱱᱠᱤ ᱠᱚ ᱠᱮᱲᱮ ᱠᱚ ᱵᱩᱛᱩᱞ ᱠᱟᱱᱟ᱾ ᱵᱩᱛᱞᱟᱹ ᱠᱟᱱᱟ ᱪᱮ ᱠᱚ ᱠᱟᱜᱮ? ᱚᱸᱰᱮ ᱚᱠᱟ ᱠᱚ ᱚᱞ ᱯᱟᱲᱟᱣ ᱟᱠᱟᱱᱟ ᱯᱩᱨᱟᱹ? ᱚᱸᱰᱮ ᱥᱚᱝᱵᱤᱫᱷᱟᱱ ᱟᱭᱤᱱ ᱠᱚ ᱠᱟᱠᱚ ᱮᱛᱚᱭᱟ, ᱠᱟᱹᱱᱩᱱ ᱠᱚ ᱠᱟᱠᱚ ᱮᱛᱚᱭᱟ, ᱱᱩᱜ ᱛᱮ ᱟᱜᱮ ᱠᱚ ᱮᱛᱚ ᱟᱠᱟᱫᱟ᱾ ᱚᱸᱰᱮ ᱱᱮᱠᱟᱱ ᱠᱚᱜᱮ ᱪᱤᱠᱟᱹᱱ ᱨᱮᱭᱟᱜ ᱟᱹᱛᱩ ᱟᱹᱛᱩ ᱨᱮᱵᱚ ᱢᱩᱸᱰᱟᱹ ᱢᱟᱱᱠᱤ ᱟᱠᱟᱫ ᱠᱚᱣᱟ᱾ ᱠᱟᱜᱮ ᱚᱸᱰᱮ ᱱᱮᱠᱚ ᱫᱚ ᱯᱟᱴᱟ ᱢᱩᱸᱰᱟᱹ ᱯᱟᱴᱟ ᱢᱟᱱᱠᱤ᱾ ᱮᱱᱠᱟ ᱜᱮ ᱪᱟ? ᱛᱚ ᱦᱟᱛᱩ ᱨᱮᱱᱟᱜ ᱮᱥᱩ ᱯᱩᱨᱟᱹ ᱚᱞ ᱯᱟᱲᱟᱣ ᱦᱚᱲ ᱠᱚ ᱢᱮᱱᱟᱜ ᱯᱮᱭᱟ, ᱞᱮᱠᱤᱱ ᱯᱟᱴᱟ ᱢᱩᱸᱰᱟᱹ ᱱᱩᱛᱩᱢ ᱛᱮ ᱚᱠᱚᱭ ᱠᱚ ᱢᱩᱸᱰᱟᱹ ᱠᱚ ᱵᱟᱭᱩ ᱩᱛᱟᱹᱱᱟ, ᱛᱚ ᱮᱱᱠᱚ ᱫᱚ ᱯᱩᱨᱟᱹ ᱠᱟ ᱚᱞ ᱯᱟᱲᱟᱣ ᱠᱚ, ᱠᱮᱲᱮ ᱵᱩᱞᱩ ᱩᱛᱟᱹᱱ ᱠᱚ, ᱥᱚᱝᱵᱤᱫᱷᱟᱱ ᱟᱭᱤᱱ ᱠᱟᱠᱚ ᱮᱛᱚᱭᱟ, ᱚᱸᱰᱚᱭ ᱢᱮᱛᱟᱢᱟ ᱟᱹᱧ ᱫᱚ ᱥᱚᱨᱠᱟᱨᱤ ᱢᱩᱸᱰᱟᱹ᱾ ᱟᱨᱮ ᱥᱚᱢᱟᱡᱽ ᱮᱢ ᱵᱟᱪᱟᱣᱮ ᱪᱤ ᱥᱚᱨᱠᱟᱨ ᱮᱢ ᱵᱟᱪᱟᱣᱮ? ᱥᱚᱢᱟᱡᱽ ᱵᱟᱪᱟᱣ ᱛᱮᱭᱟᱜ᱾ ᱛᱚ ᱩᱞᱴᱟᱹ ᱯᱟᱭᱴᱤ ᱨᱮᱱ ᱠᱚ ᱢᱮᱱᱟᱜ ᱠᱚᱣᱟ᱾ ᱛᱚ ᱱᱟ ᱜᱮ ᱦᱩᱱᱟᱹᱝ ᱟᱯᱮ ᱱᱮᱱ ᱟᱨᱟᱜ ᱦᱟᱥᱟ ᱞᱟᱹᱜᱤᱫ ᱟᱧᱟᱜ ᱢᱤᱭᱟᱫ ᱡᱟᱜᱟᱨ ᱱᱮᱯᱟ 100 ᱦᱟᱛᱚ ᱨᱮᱱ ᱢᱩᱸᱰᱟᱹ ᱠᱚ ᱦᱩᱱᱟᱹᱝ ᱱᱮᱱ ᱪᱤᱱᱛᱟᱹ ᱦᱩᱱᱟᱹᱝ ᱟᱠᱚᱣᱟᱜ ᱵᱚᱦᱚᱜ ᱨᱮ ᱵᱚᱞᱚᱱ ᱨᱮ ᱪᱮ ᱛᱤᱥᱤᱝ ᱟᱨᱟᱜ ᱦᱟᱥᱟ ᱨᱮᱱ ᱦᱚᱲ ᱠᱚᱞᱚ ᱟᱱᱮ ᱚᱛᱛᱟᱪᱟᱨ ᱦᱚᱵᱟ ᱚᱛᱟᱱᱟ, ᱜᱟᱯᱟ ᱟᱞᱮ ᱦᱟᱛᱚ ᱨᱮᱱ ᱦᱚᱲ ᱠᱚᱞᱚ ᱦᱚᱵᱟ ᱫᱟᱭᱩᱜᱼᱟ᱾ ᱮᱱᱠᱟ ᱩᱰᱩᱠ ᱫᱚᱨᱠᱟᱨ ᱪᱤᱠᱟ ᱜᱮ? ᱮᱱ ᱫᱚ 100 ᱦᱟᱛᱚ ᱨᱮᱱ ᱢᱩᱸᱰᱟᱹ ᱠᱚ ᱦᱩᱱᱟᱹᱝ ᱠᱚ ᱡᱟᱜᱟᱨᱟ, ᱫᱚᱞᱟ ᱦᱟᱛᱚ ᱨᱮ ᱟᱵᱚ ᱵᱚ ᱡᱟᱜᱟᱨᱟ ᱱᱟᱵᱚ, ᱡᱩᱲᱤ ᱱᱟᱵᱚ, ᱮᱠᱛᱟ ᱵᱚ ᱵᱟᱭ, ᱚᱸᱰᱚ ᱟᱨᱟᱜ ᱦᱟᱥᱟ ᱨᱮᱱ ᱦᱚᱲ ᱠᱚᱵᱚ ᱰᱮᱸᱜᱟ ᱠᱚᱣᱟ᱾ ᱛᱚ 100 ᱢᱩᱸᱰᱟᱹ ᱠᱚ ᱠᱟᱡᱤᱞᱤᱭᱟᱹ ᱨᱮᱫᱚ 100 ᱦᱟᱛᱚ ᱨᱮᱱ ᱦᱚᱲ ᱱᱮᱱ ᱨᱮᱠᱚ ᱦᱤᱡᱩᱜ ᱫᱟᱹᱭᱟᱹ, ᱦᱤᱡᱩᱜ ᱫᱟᱹᱭᱟᱹ ᱪᱮ ᱠᱚ ᱠᱟᱜᱮ? ᱚᱸᱰᱚ ᱢᱩᱸᱰᱟᱹ ᱜᱮ ᱦᱩᱱᱟᱹᱝ ᱮ ᱠᱟᱡᱤᱭᱟ, ᱚᱠᱚᱭ ᱠᱚ ᱠᱟᱯᱮ ᱥᱮᱱᱟ? ᱮᱠᱫᱚᱢ 1-1 ᱦᱟᱡᱟᱨ ᱴᱟᱠᱟᱧ ᱯᱷᱟᱭᱤᱱ ᱯᱮᱭᱟ᱾ ᱛᱚ ᱥᱟᱵᱤᱱ ᱵᱚᱨᱚ ᱛᱮᱠᱚ ᱦᱤᱡᱩᱜᱼᱟ ᱪᱤ? ᱛᱚ 1 ᱞᱟᱠᱷ ᱦᱚᱸ ᱦᱩᱱᱟᱹᱝ ᱱᱮᱱ ᱨᱮᱯᱮ ᱦᱩᱸᱰᱤᱱᱟ᱾ ᱛᱚ ᱟᱧ ᱱᱮᱱ ᱪᱤᱱᱛᱟᱹ ᱨᱮ ᱢᱮᱱᱟᱧᱟ, ᱥᱟᱵᱤᱱ ᱯᱟ ᱟᱹᱫᱤᱵᱟᱹᱥᱤ ᱫᱚ ᱦᱚ ᱠᱚ ᱠᱚ ᱜᱚᱡᱚᱜᱼᱟ, ᱥᱟᱱᱛᱟᱲ ᱦᱚᱸ ᱠᱚ ᱜᱚᱡᱚᱜᱼᱟ, ᱢᱩᱸᱰᱟᱹ ᱠᱚ, ᱵᱷᱩᱢᱤᱡᱽ ᱠᱚ, ᱩᱨᱟᱝ ᱠᱚ, ᱚᱠᱚᱭ ᱚᱠᱟ ᱠᱚ ᱵᱟᱪᱟᱣᱚᱜᱼᱟ? ᱠᱟᱨᱚᱱ ᱨᱤᱡᱟᱨᱵᱷ ᱥᱤᱴ ᱮᱛᱮ ᱥᱟᱱᱛᱟᱞ, ᱢᱩᱸᱰᱟᱹ, ᱦᱚ, ᱩᱨᱟᱝ, ᱵᱷᱩᱢᱤᱡᱽ MLA, MP ᱵᱚ ᱵᱟᱭᱩᱜ ᱩᱛᱟᱹᱱᱟ, ᱢᱚᱱᱛᱨᱤ, ᱢᱩᱠᱷᱭᱚᱢᱚᱱᱛᱨᱤ ᱵᱚ ᱵᱟᱭᱩᱜ ᱩᱛᱟᱹᱱᱟ, ᱞᱮᱠᱤᱱ ᱟᱵᱚᱣᱟᱜ ᱦᱚ ᱵᱟᱪᱟᱣ ᱞᱟᱹᱜᱤᱫ ᱫᱚ ᱵᱟᱝᱟ, ᱜᱚᱡ ᱞᱟᱹᱜᱤᱫ, ᱟᱹᱠᱷᱨᱤᱧ ᱠᱚ ᱞᱟᱹᱜᱤᱫ᱾ ᱟᱵᱚᱣᱟᱜ ᱡᱚᱱ ᱥᱚᱝᱜᱚᱴᱷᱚᱱ ᱠᱚ ᱡᱚᱢ ᱧᱩ ᱮᱱᱚᱜ ᱥᱩᱥᱩᱱ ᱫᱩᱨᱟᱹᱝ ᱚᱰᱚᱜ ᱴᱟᱭᱤᱢ ᱯᱟᱥ ᱞᱟᱹᱜᱤᱫ, ᱟᱵᱚᱣᱟᱜ ᱢᱟᱱᱠᱤ ᱢᱩᱸᱰᱟᱹ ᱠᱚ, ᱢᱟᱹᱡᱷᱤ ᱯᱟᱨᱜᱟᱱᱟ ᱠᱚ ᱮᱱᱟ ᱞᱟᱹᱜᱤᱫ ᱜᱮ᱾ ᱛᱚ ᱮᱱᱫᱚᱢ ᱜᱚᱡᱚᱜ ᱜᱮᱭᱟ ᱪᱟ? ᱮᱠᱛᱟᱱ ᱨᱮᱭᱟᱜ ᱡᱟᱜᱟᱨ ᱜᱮ ᱵᱟᱹᱱᱩᱜᱼᱟ ᱪᱟ? ᱥᱟᱦᱤ ᱜᱟᱞᱟᱛ ᱠᱚ ᱯᱟᱦᱪᱟᱱ ᱨᱮᱭᱟᱜ ᱡᱟᱜᱟᱨ ᱵᱟᱹᱱᱩᱜᱼᱟ᱾ ᱟᱪᱪᱷᱟ, ᱩᱞᱤ ᱡᱚᱢ ᱥᱟᱱᱟᱝ ᱢᱮᱭᱟ, ᱮᱱᱫᱚ ᱩᱞᱤ ᱫᱟᱨᱩᱢ ᱨᱩᱠᱩᱭᱟ ᱪᱤ ᱡᱚᱡᱚ ᱫᱟᱨᱩ? ᱢᱟᱨ ᱠᱟᱡᱤ ᱯᱮ᱾ ᱡᱚᱡᱚ ᱫᱟᱨᱩ ᱨᱩᱠᱩ ᱞᱮᱨᱮ ᱩᱞᱤ ᱤᱭᱩᱣᱟ? ᱩᱞᱤ ᱫᱟᱨᱩ ᱜᱮ ᱨᱩᱠᱩ ᱛᱮ ᱦᱚᱵᱚᱜᱼᱟ᱾ ᱱᱟ ᱫᱚ ᱟᱵᱚ ᱫᱚ ᱡᱚᱡᱚ ᱫᱟᱨᱩ ᱵᱚ ᱦᱟᱢᱵᱩ ᱰᱟᱹᱠᱟᱹᱰᱟ ᱠᱮᱲᱮ ᱵᱚ ᱨᱩᱠᱩᱭ ᱛᱟᱱᱟ ᱠᱟ ᱜᱮᱭᱟ ᱩᱞᱤ ᱤᱭᱩᱣᱟ ᱱᱟ᱾ ᱠᱩᱪ ᱠᱚᱫᱚ ᱠᱚ ᱩᱫᱩᱵ ᱟᱠᱚᱣᱟ ᱠᱟ ᱜᱮ ᱦᱩᱡᱩᱜ ᱥᱤᱨᱢᱟᱹ ᱫᱚ ᱱᱮᱱ ᱡᱚᱡᱚ ᱫᱟᱨᱩ ᱨᱮᱜᱮ ᱩᱞᱤ ᱦᱩᱭᱩᱜᱼᱟ, ᱩᱞᱤ ᱡᱚᱜᱼᱟ, ᱦᱚᱵᱟ ᱫᱚ ᱦᱩᱭᱩᱜᱼᱟ᱾ ᱮ ᱫᱚ ᱦᱚᱵᱟ ᱟᱪᱪᱷᱟ᱾ ᱛᱚ ᱟᱵᱚ ᱡᱚᱡᱚ ᱫᱟᱨᱩ ᱞᱮᱠᱟᱱ ᱱᱮᱛᱟ ᱠᱚ, ᱡᱟᱱ ᱥᱚᱝᱜᱚᱴᱷᱚᱱ ᱠᱚ, ᱢᱩᱸᱰᱟᱹ ᱠᱚᱵᱚ ᱱᱟᱢ ᱟᱠᱟᱱᱟ, ᱚᱸᱰᱮ ᱩᱞᱤ ᱵᱚ ᱟᱸᱥ ᱛᱟᱱᱟ᱾ ᱛᱚ ᱩᱞᱤ ᱠᱟ ᱱᱟᱢᱚᱜᱼᱟ, ᱡᱤᱵᱚᱱ ᱠᱟ ᱵᱟᱪᱟᱣᱚᱜᱼᱟ᱾ ᱛᱚ ᱟᱧ ᱛᱟᱵᱚ ᱯᱩᱨᱟᱹ ᱠᱟᱧ ᱡᱟᱜᱟᱨᱟ ᱛᱤᱥᱤᱧ, ᱟᱧᱟᱜ ᱤᱪᱪᱷᱟ ᱟᱯᱮᱭᱟᱜ ᱡᱟᱜᱟᱨ ᱯᱩᱨᱟᱹᱧ ᱟᱭᱩᱢ ᱠᱮᱫᱟᱧ, ᱚᱞ ᱠᱮᱫᱟ᱾ ᱚᱸᱰᱮ ᱟᱧ ᱫᱚ ᱯᱟᱠᱠᱟ 10 ᱵᱟᱡᱮ, 10 ᱵᱟᱡᱽ ᱠᱮ 10 ᱢᱤᱱᱤᱴ ᱨᱤᱧ ᱵᱮᱴᱮᱭᱮᱱᱟ᱾ ᱱᱤ ᱥᱩᱱᱫᱚᱨᱵᱚᱱ ᱨᱮ ᱠᱟ ᱠᱮᱭᱟ ᱟᱹᱣ ᱠᱤᱰᱤᱧᱟ ᱠᱟᱡᱤᱞ ᱰᱟ ᱨᱳᱰ ᱮ ᱛᱤᱧ ᱟᱹᱣ ᱢᱮᱭᱟ᱾ ᱦᱟᱱᱮ ᱠᱟᱨᱠᱷᱟᱱᱟ ᱯᱟᱧ ᱵᱚᱞᱚᱭᱮᱱᱟ᱾ ᱛᱚ ᱡᱟᱦᱟᱸ ᱞᱮᱠᱟ ᱜᱤᱧ ᱵᱮᱴᱟᱭᱮᱱᱟ, ᱞᱮᱠᱤᱱ ᱟᱯᱮ ᱚᱠᱚᱭ ᱚᱠᱟ ᱯᱮ ᱵᱮᱴᱟ ᱞᱮᱱᱟ ᱱᱮᱱ ᱨᱮ? ᱛᱚ ᱴᱷᱤᱠ ᱜᱮᱭᱟ ᱯᱮ ᱵᱮᱴᱟᱭᱮᱱᱟ, ᱞᱮᱠᱤᱱ ᱟᱯᱮᱭᱟᱜ ᱡᱟᱭᱜᱟ ᱨᱮᱜᱤᱧ ᱟᱭᱩᱢ ᱠᱮᱫᱟ, ᱯᱩᱨᱟᱹᱧ ᱚᱞ ᱟᱠᱟᱫᱟ, ᱱᱩᱛᱩᱢ ᱦᱚᱧ ᱚᱞ ᱟᱠᱟᱫᱟ ᱟᱯᱮᱭᱟᱜ᱾ ᱟᱯᱮᱭᱟᱜ ᱵᱟᱨᱭᱟ ᱜᱮ ᱰᱤᱢᱟᱱᱰ, सीमेंट कारखाना नहीं बनना चाहिए रुंगटा का, जमीन जबरदस्ती आपका कोई नहीं लेना चाहिए। ᱟᱧ ᱮᱱᱟ ᱥᱟᱯᱳᱨᱴ ᱨᱮ ᱢᱮᱱᱟᱧᱟ, ᱞᱮᱠᱤᱱ ᱟᱯᱮ ᱜᱮ ᱟᱯᱮᱭᱟᱜ ᱥᱟᱯᱳᱨᱴ ᱨᱮ ᱵᱟᱝ ᱯᱮᱭᱟ᱾ ᱱᱮ ᱱᱮ ᱡᱟᱭᱜᱟ ᱨᱮ ᱟᱯᱮ ᱥᱚᱢᱡᱷᱟᱣ ᱯᱮ᱾ ᱚᱸᱰᱮ ᱟᱯᱮ ᱥᱩᱢᱟᱹᱫ ᱵᱚ ᱵᱟᱪᱟᱣ ᱯᱮᱭᱟ, ᱮᱴᱟᱜ ᱟᱛᱳ ᱨᱤᱱ ᱠᱚ ᱮᱱ ᱠᱚ ᱱᱮᱠᱟᱱ ᱪᱟᱠᱠᱟᱨ ᱨᱮᱜᱮ ᱠᱚ ᱴᱚᱜᱼᱟ᱾ ᱛᱚ ᱥᱟᱵᱤᱱ ᱠᱚ ᱵᱟᱪᱟᱣ ᱫᱚᱨᱠᱟᱨ ᱪᱤᱠᱟ ᱜᱮ? ᱥᱟᱵᱤᱱ ᱠᱚ ᱵᱚ ᱫᱮᱸᱜᱟ ᱟᱠᱚᱣᱟ ᱪᱤᱠᱟ ᱜᱮ? ᱦᱚ ᱠᱚ ᱯᱩᱨᱟᱹ ᱠᱚᱞᱦᱟᱱ ᱵᱚ ᱫᱮᱸᱜᱟ ᱟᱠᱚᱣᱟ᱾ ᱜᱟᱯᱟ ᱢᱟᱡᱷᱜᱟᱸᱣ ᱯᱟᱧ ᱥᱮᱱ ᱛᱟᱱᱟ ᱢᱤᱫ ᱢᱤᱴᱤᱝ ᱞᱟᱹᱜᱤᱫ᱾ ᱟᱵᱚᱣᱟᱜ ᱦᱟᱥᱟ ᱵᱷᱟᱥᱟ ᱡᱟᱹᱛᱤ ᱫᱷᱚᱨᱚᱢ ᱮᱱ ᱠᱚᱫᱚ ᱠᱟᱠᱚ ᱨᱮᱡ ᱟᱠᱚ ᱛᱟᱱᱟ ᱦᱟᱥᱟ ᱱᱟᱜ ᱫᱚ, ᱞᱮᱠᱤᱱ ᱫᱷᱚᱨᱚᱢ ᱠᱚ ᱨᱮᱡ ᱟᱠᱚ ᱛᱟᱱᱟ, ᱵᱷᱟᱥᱟ ᱠᱚ ᱨᱮᱡ ᱟᱠᱚ ᱛᱟᱱᱟ, ᱤᱡᱽᱡᱚᱛ ᱠᱚ ᱨᱮᱡ ᱟᱠᱚ ᱛᱟᱱᱟ, ᱟᱵᱟᱫᱤ ᱠᱚ ᱨᱮᱡ ᱟᱠᱚ ᱛᱟᱱᱟ, ᱨᱳᱡᱽᱜᱟᱨ ᱠᱚ ᱨᱮᱡ ᱟᱠᱚ ᱛᱟᱱᱟ᱾ ᱛᱚ ᱠᱟᱡᱤ ᱫᱚ ᱮᱱᱟᱜᱮ ᱟᱵᱚ ᱟᱹᱫᱤᱵᱟᱹᱥᱤ ᱫᱚ ᱥᱟᱵᱤᱱᱟᱜ ᱠᱚ ᱨᱮᱡ ᱟᱵᱚ ᱛᱟᱱᱟ, ᱞᱮᱠᱤᱱ ᱪᱮᱫ ᱞᱮᱠᱟ ᱛᱮᱵᱚ ᱵᱟᱪᱟᱣᱚᱜᱼᱟ ᱮᱱᱟ ᱨᱮᱭᱟᱜ ᱴᱷᱤᱠ ᱡᱟᱭᱜᱟ ᱨᱮ ᱠᱟᱵᱚ ᱥᱚᱢᱡᱷᱟᱣᱚᱜ ᱛᱟᱱᱟ᱾ ᱵᱟᱪᱟᱣᱚᱜ ᱨᱮᱭᱟᱜ ᱢᱤᱫ ᱜᱮ ᱦᱚᱨᱟ, एकता बनाना होगा, आवाज उठाना होगा। लेकिन एकता बनेगा कैसे? जब तक हम अपना दोस्त और दुश्मन को नहीं पहचानेंगे, हमारा ही आदिवासी एमएलए, एमपी, मंत्री, मुख्यमंत्री है और रुंगटा को कारखाना बनाने का लाइसेंस दे देता है, जमीन लूटने का अधिकार दे देता है, और हम इधर जमा होके हल्ला कर रहे हैं, और जिसको वोट देके जिताए वो हमारा गला घोंट रहा है। ठीक बात है ना? तो वो हमारा दोस्त हुआ कि दुश्मन? दुश्मन है, लेकिन हड़िया देता है तो दोस्त बन जाता है। तो हड़िया पीते रहो, आप लोग मरते रहो। ᱜᱩᱲᱩ ᱞᱮᱠᱟ ᱠᱚ ᱢᱚᱜ ᱯᱮᱭᱟ ᱠᱚ, ᱮᱜ ᱯᱮᱭᱟ ᱠᱚ, ᱜᱚᱡ ᱯᱮᱭᱟ, ᱨᱟᱯᱟᱜ ᱠᱟᱛᱮ ᱠᱚ ᱡᱚᱢ ᱯᱮᱭᱟ᱾ एकदम इस बात को आप समझ लो। और एक दो ठो उदाहरण देते हैं आप लोग को समझने के लिए, कुछ पढ़ा लिखा आदमी आप लोग बैठे हो। ᱟᱪᱪᱷᱟ, ᱠᱩᱨᱢᱤ ᱢᱟᱦᱟᱛᱚ ᱟᱭᱩᱢ ᱮᱰᱮ ᱪᱩᱯᱮ ᱠᱟᱜᱮ? ᱱᱮᱠᱚ ᱱᱟ ᱠᱚ ᱡᱟᱜᱟᱨ ᱛᱟᱱᱟ, हम लोग आदिवासी बनेगा और हो लोग का जितना खाना है हम लोग खाएगा। ᱠᱩᱨᱢᱤ ᱢᱟᱦᱟᱛᱚ ᱠᱚ ᱱᱟ ᱟᱹᱫᱤᱵᱟᱹᱥᱤ ᱵᱟᱭᱩ ᱥᱟᱱᱟᱝ ᱠᱚ ᱛᱟᱱᱟ᱾ ᱟᱹᱫᱤᱵᱟᱹᱥᱤ ᱠᱚ ᱵᱟᱭᱮᱱ ᱨᱮᱫᱚ ᱟᱵᱚᱣᱟᱜ ᱥᱤᱴᱤᱭᱟᱹ ᱠᱚᱣᱟᱜ ᱚᱞ ᱯᱟᱲᱦᱟᱣ ᱨᱮᱭᱟᱜ ᱡᱟᱭᱜᱟ ᱟᱠᱚ ᱠᱚ ᱨᱮᱡ ᱟᱵᱩᱣᱟ, ᱱᱚᱠᱨᱤ ᱨᱮᱭᱟᱜ ᱥᱟᱵᱤᱱ ᱡᱟᱭᱜᱟ ᱠᱚ ᱨᱮᱡ ᱟᱵᱩᱣᱟ, ᱮᱢᱮᱞᱮ, ᱮᱢᱯᱤ, ᱯᱚᱧᱪᱟᱭᱮᱛ ᱵᱳᱨᱰ ᱨᱮᱭᱟᱜ ᱡᱟᱭᱜᱟ ᱠᱚ ᱨᱮᱡ ᱟᱵᱩᱣᱟ, ᱦᱟᱥᱟ ᱨᱮᱭᱟᱜ ᱡᱟᱭᱜᱟ ᱥᱤᱮᱱᱴᱤ, ᱮᱥᱯᱤᱴᱤ ᱠᱚ ᱨᱮᱡ ᱟᱵᱩᱣᱟ᱾ ᱛᱚ ᱟᱵᱚᱣᱟᱜ ᱫᱚ ᱪᱤᱱᱟᱹᱜ ᱦᱚᱸ ᱠᱟ ᱵᱟᱪᱟᱣᱚᱜᱼᱟ᱾ ᱞᱮᱠᱤᱱ ᱟᱯᱮ ᱟᱫᱟᱱ ᱫᱚᱨᱠᱟᱨ, ᱱᱮᱠᱚ ᱠᱩᱨᱢᱤ ᱢᱟᱦᱟᱛᱚ ᱠᱚ ᱟᱹᱫᱤᱵᱟᱹᱥᱤ ᱵᱟᱭ ᱞᱟᱹᱜᱤᱫ ᱟᱵᱚᱣᱟᱜ ᱥᱟᱵᱤᱱ ᱟᱹᱫᱤᱵᱟᱹᱥᱤ ᱮᱢᱮᱞᱮ, ᱮᱢᱯᱤ ᱠᱚ, ᱵᱤᱡᱮᱯᱤ, ᱠᱚᱝᱜᱨᱮᱥ, ᱡᱮᱮᱢᱮᱢ ᱨᱤᱱ ᱥᱟᱵᱤᱱ ᱟᱹᱫᱤᱵᱟᱹᱥᱤ ᱮᱢᱮᱞᱮ, ᱮᱢᱯᱤ ᱠᱚ 2018 ᱥᱟᱞ ᱨᱮ 8 ᱯᱷᱟᱨᱣᱟᱨᱤ ᱨᱮ ᱥᱟᱭᱤᱱ ᱠᱮᱛᱮ ᱥᱚᱨᱠᱟᱨ ᱠᱚ ᱮᱢᱟᱭ ᱤᱭᱟᱹ᱾ ᱢᱟᱱᱮ ᱟᱵᱚᱣᱟᱜ ᱮᱢᱮᱞᱮ, ᱮᱢᱯᱤ ᱠᱚᱜᱮ ᱪᱮ ᱠᱩᱨᱢᱤ ᱢᱟᱦᱟᱛᱚ ᱠᱚᱫᱚ ᱟᱸᱡᱟ ᱟᱹᱫᱤᱵᱟᱹᱥᱤ ᱵᱟᱭ ᱠᱚᱯᱮ᱾ ᱛᱚ ᱠᱩᱨᱢᱤ ᱠᱚ ᱟᱹᱫᱤᱵᱟᱹᱥᱤ ᱠᱚ ᱵᱟᱭᱮᱱ ᱨᱮ ᱟᱵᱚᱣᱟᱜ ᱞᱟᱵᱷ ᱦᱚᱵᱚᱜ ᱪᱮ ᱦᱟᱹᱱᱤ? ᱦᱟᱹᱱᱤ ᱦᱚᱵᱚᱜ ᱛᱚ᱾ ᱛᱚ ᱟᱵᱚᱣᱟᱜ ᱮᱢᱮᱞᱮ, ᱮᱢᱯᱤ ᱜᱮ ᱠᱩᱨᱢᱤ ᱞᱳᱠ ᱠᱚ ᱟᱹᱫᱤᱵᱟᱹᱥᱤ ᱵᱟᱱᱟᱣ ᱚᱞ ᱠᱮᱛᱮ ᱠᱚ ᱮᱢ ᱟᱠᱟᱫᱟ, ᱢᱟᱱᱮ ᱟᱹᱫᱤᱵᱟᱹᱥᱤ ᱠᱟ ᱜᱟᱞᱟ ᱜᱷᱚᱸᱴᱚ᱾ ᱢᱮᱱ ᱨᱮᱭᱟᱜ ᱫᱚ ᱟᱢᱟᱜ ᱢᱟᱹᱱᱰᱤ, ᱟᱧᱟᱜ ᱢᱟᱹᱱᱰᱤ, ᱟᱵᱚᱣᱟᱜ ᱮᱢᱮᱞᱮ ᱜᱮ ᱢᱮᱱᱮ ᱛᱟᱱᱟ ᱠᱩᱨᱢᱤ ᱠᱚ ᱡᱚᱢᱮᱪᱟ, ᱛᱚ ᱟᱢ ᱫᱚ ᱨᱮᱸᱜᱮᱡ ᱛᱮ ᱜᱚᱡᱚᱜ ᱢᱮ᱾ ᱛᱚ ᱱᱮᱜᱼᱮ ᱱᱮᱠᱟᱱ ᱮᱢᱮᱞᱮ ᱠᱚᱵᱚ ᱥᱟᱞᱟ ᱛᱟᱱᱟ, ᱰᱤᱭᱮᱝ ᱱᱩ ᱠᱮᱛᱮ ᱵᱷᱳᱴ ᱵᱚ ᱮᱢ ᱛᱟᱱᱟ, ᱚᱠᱚᱭ ᱟᱵᱚ ᱜᱚᱡ ᱟᱵᱚ ᱨᱮᱭᱟᱜ ᱠᱚ ᱯᱟᱭᱴᱤ ᱛᱟᱱᱟ᱾ ᱫᱩᱥᱨᱟ ᱩᱫᱟᱦᱚᱨᱚᱱ, CNT SPT ᱠᱟᱹᱱᱩᱱ, ᱢᱟᱱᱮ ᱟᱹᱫᱤᱵᱟᱹᱥᱤ ᱠᱚᱣᱟᱜ ᱦᱟᱥᱟ ᱵᱟᱪᱷᱟᱣ ᱨᱮᱭᱟᱜ ᱠᱟᱹᱱᱩᱱ᱾ ᱵᱤᱨᱥᱟ ᱢᱩᱱᱰᱟᱭ ᱞᱟᱲᱟᱭ ᱠᱟᱱᱟ, ᱥᱤᱫᱩ ᱢᱩᱨᱢᱩ ᱠᱤᱱ ᱞᱟᱲᱟᱭ ᱠᱟᱱᱟ ᱤᱝᱨᱮᱡᱽ ᱠᱚ ᱞᱚ, ᱟᱹᱠᱤᱱ ᱞᱚ ᱮᱥᱮ ᱯᱩᱨᱟᱹ ᱦᱚᱸ ᱠᱚ ᱜᱚᱡᱮᱭᱮᱱᱟ᱾ ᱞᱮᱠᱤᱱ ᱤᱝᱨᱮᱡᱽ ᱠᱚ ᱵᱟᱨᱭᱟ ᱠᱟᱹᱱᱩᱱ ᱠᱚ ᱵᱟᱭᱛᱩᱣᱟᱹᱰᱟᱹ कि भारत देश में आदिवासी का जमीन कोई दूसरा नहीं ले सकता है। ᱮᱱ ᱠᱟᱹᱱᱩᱱ ᱟᱵᱚᱣᱟᱜ ᱱᱮᱛᱟ ᱠᱚᱜᱮ ᱠᱚ ᱨᱟᱹᱯᱩᱫ ᱟᱠᱟᱫᱟ᱾ ᱮᱱᱟ ᱨᱮᱭᱟᱜ ᱩᱫᱟᱦᱚᱨᱚᱱ, 3 ᱱᱚᱵᱷᱮᱢᱵᱚᱨ 2016 ᱥᱟᱞ ᱨᱮ, 3 ᱱᱚᱵᱷᱮᱢᱵᱚᱨ 2016 ᱥᱟᱞ ᱨᱮ ᱴᱨᱟᱭᱵᱟᱞ ᱮᱰᱵᱟᱭᱡᱟᱨᱤ ᱠᱟᱣᱩᱱᱥᱤᱞ ᱠᱚ ᱢᱮᱱᱮᱭᱟ, ᱮᱱᱨᱮ 20 ᱦᱚ ᱠᱚ ᱫᱩᱵᱟᱹ, 15 ᱫᱚ ᱟᱹᱫᱤᱵᱟᱹᱥᱤ MLA ᱠᱚ ᱥᱟᱵᱤᱱ ᱯᱟᱨᱴᱤ ᱨᱮᱱ, ᱚᱸᱰᱮ ᱵᱟᱹᱠᱤ ᱦᱚᱸ ᱟᱹᱫᱤᱵᱟᱹᱥᱤ ᱠᱚ ᱫᱩᱵᱟᱹ᱾ ᱛᱚ 20 ᱦᱚ ᱥᱟᱭᱤᱱ ᱠᱮᱫᱟ ᱠᱚ ᱡᱮ CNT SPT ᱠᱟᱹᱱᱩᱱ ᱠᱚ ᱛᱚᱲᱚ ᱟᱨ ᱟᱹᱫᱤᱵᱟᱹᱥᱤ ᱡᱟᱢᱤᱱ ᱠᱚᱭ ᱵᱷᱤ ᱞᱮ ᱥᱟᱠᱛᱟ ᱦᱟᱭ᱾ ᱛᱚ ᱟᱵᱚᱣᱟᱜ ᱟᱹᱫᱤᱵᱟᱹᱥᱤ MLA MP ᱠᱚ ᱚᱠᱚᱱ ᱠᱟᱹᱱᱩᱱ ᱞᱟᱹᱜᱤᱫ ᱟᱵᱚᱣᱟᱜ ᱥᱟᱹᱦᱤᱫ ᱠᱚ ᱢᱟᱭᱚᱢ ᱠᱚ ᱞᱤᱸᱜᱤ ᱠᱮᱫᱟ ᱠᱚ, ᱡᱤᱵᱚᱱ ᱠᱚ ᱮᱢ ᱠᱮᱫᱟ, ᱮᱱᱟ ᱟᱵᱚᱣᱟᱜ MLA MP ᱠᱚ ᱨᱟᱹᱯᱩᱫ ᱛᱮᱱᱟ᱾ 3 ᱱᱚᱵᱷᱮᱢᱵᱚᱨ 2016 ᱨᱮ ᱮᱱᱟ ᱠᱚ ᱯᱟᱥ ᱠᱮᱫᱟ᱾ ᱮᱱ ᱪᱮᱱᱟ ᱵᱤᱫᱷᱟᱱ ᱥᱚᱵᱷᱟ ᱨᱮ 23 ᱱᱚᱵᱷᱮᱢᱵᱚᱨ 2016 ᱨᱮ ᱠᱚ ᱯᱟᱥ ᱠᱮᱫᱟ᱾ 28 ᱟᱹᱫᱤᱵᱟᱹᱥᱤ MLA ᱠᱚ ᱢᱮᱱᱟᱜ ᱠᱚᱣᱟ ᱵᱤᱫᱷᱟᱱ ᱥᱚᱵᱷᱟ ᱨᱮ᱾ ᱱᱟᱜ ᱦᱟᱹᱞᱤ ᱨᱮ ᱦᱮᱢᱚᱱᱛ ᱥᱚᱨᱮᱱᱟᱜ ᱥᱚᱨᱠᱟᱨ 23 ᱢᱟᱨᱪ 2021 ᱨᱮ CNT SPT ᱠᱟᱹᱱᱩᱱ ᱮ ᱨᱟᱹᱯᱩᱫ ᱠᱮᱫᱟ ᱡᱮ शहर के इर्द गिर्द 10 किलोमीटर का रेडियस में CNT SPT कानून लागू नहीं होगा। कोई भी जमीन लूट सकता है शहरी विकास के नाम पर। ᱛᱚ ᱱᱮᱠᱚ ᱟᱹᱫᱤᱵᱟᱹᱥᱤ MLA MP ᱱᱤᱢᱤᱱ ᱯᱩᱨᱟᱹ ᱠᱚ ᱪᱟᱠᱟᱫ ᱵᱩᱛᱟᱹᱱᱟ, ᱪᱟᱠᱟᱫ ᱫᱚ ᱠᱟ ᱜᱮ ᱠᱚ ᱜᱚᱡ ᱵᱩᱛᱟᱹᱱᱟ, ᱞᱮᱠᱤᱱ ᱟᱵᱚᱣᱟᱜ ᱥᱚᱢᱡᱷᱟᱣ ᱵᱟᱹᱱᱩᱜᱼᱟ᱾ हम ऐसे ही दोष इन लोग को नहीं दे रहे हैं, प्रमाण है मेरे पास। और ये CNT SPT के खिलाफ हम सालखन मुर्मू झारखंड हाईकोर्ट में दो बार केस किया, झारखंड सरकार के खिलाफ हाई कोर्ट में, और दोनों बार सरकार को हराया। पहले अर्जुन मुंडा था मुख्यमंत्री, तब हराया, और दूसरा बार रघुवर दास था, तब हराया। ᱛᱚ ᱠᱟᱡᱤ ᱨᱮᱭᱟᱜ ᱟᱵᱚ MLA MP ᱠᱚᱜᱮ ᱟᱵᱚ ᱜᱚᱡ ᱵᱚ ᱛᱟᱹᱱᱟ᱾ ᱚᱸᱰᱚ ᱱᱮᱠᱚ MLA MP ᱠᱚᱜᱮ ᱯᱮ ᱦᱟᱢᱵᱩᱫ ᱛᱟᱠᱚ ᱨᱮᱫᱚ ᱯᱮ ᱜᱚᱡᱚᱜ ᱜᱮᱭᱟ᱾ ᱠᱟᱨᱚᱱ ᱥᱟᱵᱤᱱ ᱦᱟᱛᱩ ᱨᱮᱜᱮ सब पार्टी का दलाल रहता है, रहता है कि नहीं? कोई ए पार्टी का, कोई ओ पार्टी का, कोई ओ पार्टी का, और आरकी खिलाता है, चाखना देता है, फुटबॉल कराता है। तो गांव को तो बांट के रखा है ना जी। आप लोग कभी एक नहीं हो सकते हो, क्योंकि वो पार्टी सिस्टम में ये सब हम लोग को बांट के मार रहा है। ᱞᱮᱠᱤᱱ ᱵᱟᱝᱜᱟᱞᱤ, ᱵᱤᱦᱟᱨᱤ, ᱩᱲᱤᱭᱟ ᱠᱚ ᱯᱟᱨᱴᱤ ᱨᱮ ᱟᱞᱟᱜᱽ ᱟᱞᱟᱜᱽ ᱢᱮᱱᱟᱜ ᱠᱚᱣᱟ, ᱞᱮᱠᱤᱱ ᱮᱱᱠᱚ ᱫᱚ ᱦᱟᱥᱟ ᱵᱷᱟᱥᱟ ᱡᱟᱹᱛᱤ ᱫᱷᱚᱨᱚᱢ ᱞᱟᱹᱜᱤᱫ ᱫᱚᱠᱚ ᱮᱠ ᱮᱱ ᱛᱟᱱᱟ᱾ ᱩᱲᱤᱭᱟ ᱠᱚ ᱪᱤ ᱵᱟᱝᱜᱟᱞᱤ ᱠᱚ ᱪᱤ ᱵᱤᱦᱟᱨᱤ ᱠᱚ, ᱮᱱᱠᱚ ᱟᱞᱟᱜᱽ ᱟᱞᱟᱜᱽ ᱯᱟᱨᱴᱤ ᱨᱮ ᱢᱮᱱᱟᱜ ᱠᱚᱣᱟ, ᱞᱮᱠᱤᱱ ᱟᱠᱚᱣᱟᱜ ᱦᱚᱠ ᱞᱟᱹᱜᱤᱫ ᱫᱚᱠᱚ ᱮᱠᱡᱩᱴ ᱮᱱ ᱛᱟᱱᱟ᱾ ᱟᱵᱚ ᱫᱚ ᱟᱵᱚᱣᱟᱜ ᱦᱚᱠ ᱞᱟᱹᱜᱤᱫ ᱫᱚ ᱠᱟᱠᱚ ᱮᱠᱡᱩᱴ ᱮᱱ ᱛᱟᱱᱟ, ᱚᱸᱰᱚ ᱠᱚ ᱜᱚᱡ ᱵᱚ ᱛᱟᱱᱟ, ᱠᱩᱨᱢᱤ ᱢᱟᱦᱟᱛᱚ ᱠᱚ ᱟᱹᱫᱤᱵᱟᱹᱥᱤ ᱛᱟᱱᱛᱮ᱾ तो ᱟᱧᱟᱜ ᱡᱟᱜᱟᱨ ᱫᱚ ᱛᱟᱵᱚ ᱱᱮᱱᱟᱜᱮ ᱪᱮ ये पार्टियों में रहना है तो आदिवासी का बात करो। MLA MP भी बनो पार्टी से, लेकिन आदिवासी का बात करो। जैसे बिहारी, बंगाली, उड़िया, वो पार्टी में रहता है, BJP, Congress, TMC, जो में भी, लेकिन बंगाली का बात करता है। ᱵᱟᱝᱜᱟᱞᱤ ᱜᱚᱜᱚᱡ ᱞᱟᱹᱜᱤᱫ ᱫᱚ ᱠᱟᱠᱚ ᱯᱟᱭᱴᱤ ᱛᱟᱱᱟ ᱮᱱᱠᱚ᱾ ᱟᱵᱚᱣᱟᱜ ᱱᱮᱛᱟ ᱫᱚ ᱟᱵᱚ ᱜᱚᱜᱚᱡ ᱞᱟᱹᱜᱤᱫ ᱠᱚ ᱯᱟᱭᱴᱤ ᱛᱟᱱᱟ᱾ तो दोस्त और दुश्मन को पहचानना है और बड़ा एकता बनाना है। एकता नहीं बनाएंगे, आवाज नहीं उठाएंगे, तो ᱟᱨᱟᱜ ᱦᱟᱥᱟ को भी बचाना मुश्किल है। और आप लोग अकेले नहीं सकोगे, हम लोग को साथ देना होगा ना जी, बाकी गांव को भी साथ देना होगा, तब ये गांव जरूर बचेगा और हम लोग बचाएंगे। कल हम जाने वाले हैं उधर मझगांव में, कहां पर मीटिंग होगा, वहां भी बताएंगे कि ᱦᱚᱞᱟ ᱟᱨᱟᱜ ᱦᱟᱥᱟ ᱟᱹᱛᱩᱧ ᱥᱮᱱ ᱞᱮᱱᱟ, ᱱᱤᱭᱟᱹ ᱨᱩᱱᱴᱟᱹ ᱠᱳᱢᱯᱟᱱᱤ ᱥᱤᱨᱢᱮᱱᱴ ᱠᱟᱨᱠᱷᱟᱱᱟ ᱵᱟᱭ ᱞᱟᱹᱜᱤᱫ, ᱥᱟᱞᱟ ᱫᱩᱞᱮᱫ ᱛᱚᱵᱮ ᱰᱟᱠᱚ ᱞᱟᱹᱜᱤᱫ ᱢᱚᱪᱟᱨᱮ᱾ ᱟᱨ ᱜᱚᱡ ᱠᱚ ᱮᱦᱚ ᱦᱟᱥᱟ ᱤᱫᱤ ᱛᱟᱱᱟ, ᱡᱚᱵᱚᱨᱡᱚᱥᱛᱤ ᱱᱚᱠᱨᱤ ᱠᱟ ᱮᱢ ᱛᱟᱱᱟ᱾ तो ये बात सब तरह चर्चा करना है, हम करते हैं, लेकिन यही बात सब आदिवासी MLA, MP, मंत्री, मुख्यमंत्री करता, सब आदिवासी जन संगठन करता, सब मुंडा मन की करता, तो ᱟᱵᱚ ᱠᱮᱲᱮ ᱛᱮ ᱠᱮᱲᱮ ᱦᱩᱱᱟᱹᱝ ᱮᱠᱛᱟ ᱵᱚ ᱵᱟᱭ ᱛᱮᱸᱜᱮ᱾ ᱚᱸᱰᱚ ᱚᱠᱚᱭ ᱠᱟᱠᱚ ᱦᱟᱨ ᱫᱟᱹᱭᱟᱹ ᱵᱚ, क्योंकि हर गांव का आदमी एकजुट हो जाएगा, एक दूसरे को मदद करेगा, तो जीत ही जीत होगा। ठीक है? ᱛᱚ ᱱᱮᱱᱟ ᱜᱮ ᱟᱹᱧ ᱯᱟᱭᱛᱮ ᱡᱟᱜᱟᱨ, ᱱᱮ ᱱᱟ ᱫᱚ ᱯᱩᱨᱟᱹ ᱯᱮ ᱦᱩᱸᱰᱤᱭᱮᱱᱟ, ᱮᱥᱩ ᱫᱷᱟᱱᱭᱚᱵᱟᱫ᱾ ᱮᱱᱫᱚ ᱟᱧᱟᱜ ᱡᱟᱜᱟᱨ ᱯᱮ ᱥᱩᱠᱩᱣᱟᱹᱰᱤ ᱪᱤᱠᱟ ᱜᱮ ᱛᱟᱵᱚ? ᱥᱚᱢᱡᱷᱟᱣ ᱮᱱᱟ ᱛᱚᱯᱮ? ᱮᱱᱫᱚ ᱱᱮᱭᱟ ᱦᱤᱥᱟᱹᱵ ᱛᱮᱵᱚ ᱯᱟᱭᱴᱤ ᱤᱭᱟᱹ ᱛᱚ? ᱟᱪᱪᱷᱟ, ᱟᱵᱚ ᱛᱟᱞᱟ ᱨᱮᱱᱟᱜ ᱟᱯᱤᱭᱟᱹ ᱱᱮᱛᱟ ᱠᱚ ᱦᱤᱡᱩᱜ ᱤᱭᱟᱹᱱᱟ ᱡᱚᱠᱷᱟ ᱟᱹᱧ ᱜᱤᱧ ᱯᱚᱨᱤᱪᱚᱭ ᱠᱚᱣᱟ, ᱮᱱᱠᱩᱣᱟᱜ ᱡᱟᱜᱟᱨ ᱪᱚᱠᱟ ᱪᱚᱠᱚ ᱵᱚ ᱟᱭᱩᱢᱮᱭᱟ᱾ ᱱᱮᱠᱚ ᱵᱚᱦᱩᱛ ᱤᱢᱯᱚᱨᱴᱮᱱᱴ ᱱᱮᱛᱟ ᱠᱚ ᱛᱟᱱᱟ ᱠᱚ᱾ ᱜᱟᱱᱮᱥ ᱜᱟᱜᱽᱨᱟᱭ, ᱢᱟᱨ ᱛᱟᱵᱚ ᱛᱤᱸᱜᱩᱱ ᱟᱱ ᱢᱮ᱾ ᱱᱤᱭ ᱫᱚ ᱦᱳ ᱥᱚᱢᱟᱡᱽ ᱢᱟᱦᱟᱥᱚᱵᱷᱟ ᱥᱟᱨᱟᱭᱠᱮᱞᱟ ᱡᱤᱞᱟᱹ ᱨᱤᱱᱤᱡ ᱥᱚᱵᱷᱟᱯᱚᱛᱤ ᱛᱟᱱᱟᱭ᱾ ᱵᱤᱥᱱᱩ ᱵᱟᱱᱨᱟ, ᱱᱤᱭ ᱦᱳ ᱥᱚᱢᱟᱡᱽ ᱭᱩᱣᱟ ᱢᱟᱦᱟᱥᱚᱵᱷᱟ ᱥᱟᱨᱟᱭᱠᱮᱞᱟ ᱡᱤᱞᱟᱹ ᱨᱤᱱᱤᱡ ᱥᱚᱵᱷᱟᱯᱚᱛᱤ᱾ ᱚᱰᱚᱠ ᱠᱳᱞ ᱡᱷᱟᱨᱠᱷᱚᱸᱰ ᱵᱚᱫᱽᱨᱟ, ᱱᱤᱭ ᱥᱟᱨᱟᱭᱠᱮᱞᱟ ᱡᱤᱞᱟᱹ ᱨᱤᱱᱤᱡ ᱢᱟᱱᱠᱤ ᱢᱩᱱᱰᱟ ᱥᱟᱝ ᱯᱨᱮᱥᱤᱰᱮᱱᱴ, ᱚᱰᱚᱠ ᱥᱮᱸᱜᱮᱞ ᱢᱟᱱᱠᱤᱭᱚ ᱛᱟᱱᱟᱭ᱾ ᱱᱮᱠᱚ ᱠᱚᱞᱚ 19 ᱛᱟᱹᱨᱤᱠᱷ ᱨᱚᱵᱤᱵᱟᱨ ᱥᱟᱨᱟᱭᱠᱮᱞᱟ ᱨᱮ ᱟᱞᱮ ᱮᱥᱩ ᱵᱟᱬᱤᱭᱟᱹ ᱞᱮ ᱡᱟᱜᱟᱨ ᱠᱮᱱᱟ᱾ ᱟᱠᱚ ᱯᱟᱭᱛᱮ ᱥᱟᱵᱤᱱ ᱱᱮᱛᱟ ᱠᱚᱠᱚ ᱠᱮᱭᱟᱫ ᱠᱚ ᱛᱟᱭ ᱠᱮᱱᱟ, ᱯᱩᱨᱟᱹ ᱢᱟᱦᱤᱞᱟ ᱠᱚ ᱠᱚ ᱦᱤᱡᱩᱜ ᱞᱮᱱᱟ᱾ ᱚᱸᱰᱚ ᱱᱮᱠᱚᱣᱟᱜ ᱡᱟᱜᱟᱨ, ᱟᱧᱟᱜ ᱡᱟᱜᱟᱨ ᱠᱚ ᱟᱭᱩᱢ ᱠᱮᱛᱮ ᱥᱟᱵᱤᱱ ᱠᱚᱣᱟᱜ ᱡᱤᱵᱚᱱ ᱨᱮ ᱢᱤᱭᱟᱹᱫ ᱟᱧ ᱱᱮᱝᱠᱟᱧ ᱧᱮᱞ ᱧᱟᱢ ᱠᱮᱫᱟ, ᱯᱚᱨᱤᱵᱚᱨᱛᱚᱱ ᱦᱤᱡᱩᱜ ᱛᱮᱱᱟ᱾ ᱟᱨᱮ ᱟᱹᱫᱤᱵᱟᱹᱥᱤ ᱵᱚ ᱡᱚᱱᱚᱢ ᱟᱠᱟᱱᱟ, ᱥᱚᱱᱰᱤ ᱥᱤᱝ ᱠᱚ, ᱯᱩᱨᱛᱤ ᱵᱟᱱᱨᱟ ᱠᱚ, ᱢᱩᱨᱢᱩ, ᱴᱩᱰᱩ, ᱥᱚᱨᱮᱱ, ᱪᱤᱠᱟᱹᱱ ᱨᱮᱭᱟᱜ ᱵᱚ ᱜᱚᱡ ᱨᱟᱲᱟᱱᱟ? ᱫᱚᱞᱟ ᱵᱚ ᱵᱟᱪᱟᱣ ᱨᱮᱭᱟᱜ ᱦᱚᱨ ᱨᱮᱱᱟᱜ ᱫᱚᱵᱚ ᱱᱟᱢ ᱠᱮᱫᱟ᱾ ᱚᱸᱰᱚ ᱟᱵᱚᱣᱟᱜ ᱫᱩᱥᱢᱟᱱ, ᱟᱵᱚᱣᱟᱜ ᱱᱮᱛᱟ ᱠᱚᱵᱚ ᱱᱮᱞ ᱩᱨᱩᱢ ᱠᱚᱣᱟ, ᱡᱟᱱ ᱥᱚᱝᱜᱚᱴᱷᱚᱱ ᱠᱚᱵᱚ ᱱᱮᱞ ᱩᱨᱩᱢ ᱠᱚᱣᱟ, ᱢᱟᱱᱠᱤ ᱢᱩᱱᱰᱟᱹ ᱠᱚᱵᱚ ᱱᱮᱞ ᱩᱨᱩᱢ ᱠᱚᱣᱟ᱾ ᱚᱠᱚᱭ ᱠᱚ ᱫᱮᱸᱜᱟ ᱟᱵᱚ, ᱟᱵᱚ ᱵᱚ ᱫᱮᱸᱜᱟ ᱠᱚᱣᱟ᱾ ᱚᱸᱰᱚ ᱚᱠᱚᱭ ᱠᱚ ᱩᱞᱴᱟᱹ ᱠᱚ ᱯᱟᱭᱴᱤᱭᱟ, ᱟᱵᱚ ᱠᱚ ᱜᱚᱡ ᱵᱚ, ᱮᱱ ᱫᱚ ᱮᱱᱠᱚ ᱠᱟᱵᱚ ᱫᱮᱸᱜᱟ ᱠᱚᱣᱟ᱾ ᱱᱮᱱ ᱵᱚ ᱯᱟᱭᱴᱤ ᱞᱮ ᱨᱮᱜᱮ ᱦᱚ ᱯᱚ ᱦᱩᱸᱰᱤᱱᱟ᱾ ᱟᱯᱮ ᱦᱚᱸᱯᱮ ᱢᱤᱫ ᱛᱮ ᱯᱮ ᱦᱩᱸᱰᱤᱱᱟ᱾ ᱱᱮᱛᱟ ᱠᱚ ᱦᱤᱡᱩᱜ ᱨᱮ ᱠᱩᱞᱤ ᱠᱚᱯᱮ, ᱨᱩᱱᱴᱟᱹ ᱚᱠᱚᱭ ᱯᱟᱨᱢᱤᱥᱚᱱ ᱮᱢ ᱟᱠᱟᱫ? परमिशन वापस करो। हंसा लेने का अधिकार कौन दिया है? वापस करो। ᱛᱚ ᱮᱠᱫᱚᱢ ᱦᱚᱵᱚ ᱤᱧ ᱩᱫᱩᱜ ᱟᱯᱮ ᱛᱟᱱᱟ᱾ ᱞᱮᱠᱤᱱ ᱟᱯᱮᱭᱟᱜ ᱞᱟᱹᱜᱤᱫ ᱟᱧ ᱥᱟᱞᱠᱷᱟᱱ ᱢᱩᱨᱢᱩ, ᱟᱹᱫᱤᱵᱟᱹᱥᱤ ᱥᱮᱸᱜᱮᱞ ᱚᱵᱷᱤᱭᱟᱱ, ᱚᱸᱰᱚ ᱱᱮᱠᱚ ᱟᱯᱤᱭᱟᱹ ᱱᱮᱛᱟ, ᱱᱮᱠᱚ ᱩᱯᱚᱨ ᱨᱮ ᱤᱧᱟᱹᱜ ᱵᱷᱚᱨᱚᱥᱟ ᱱᱟᱜ ᱵᱟᱭ ᱩᱛᱟᱹᱱᱟ᱾ गणेश गगराई, विष्णु बानरा, और झारखंड बोदरा, ये लोग कोल्हान बदल सकता है। लेकिन इन लोग भी यदि चाईबासा वाला नेता लोग इन लोग को बदल दिया तो कोल्हान फिर वही गड्ढा में। इसी का चांस ज्यादा है, समझ रहे हो ना? चाईबासा में हो समाज का सब बड़ा बड़ा नेता है, हो समाज का बड़ा बड़ा रिटायर्ड ऑफिसर भी है, चीफ इंजीनियर, सिविल सर्जन और बहुत बड़ा बड़ा ऑफिसर रिटायर हो गया है। रिटायर्ड होके ज्यादा कुछ काम नहीं कर रहा है, अरकी पीता है, मुर्गा खाता है, और आप लोग मर रहे हो। तो हो समाज का बुद्धिजीवी वहां पर है, हो समाज महासभा का भी नेता वहां पर है, युवा का भी नेता वहां है, मानकी मुंडा संघ का भी नेता वहां है। एक बार मानकी मुंडा संघ का जो प्रेसिडेंट था, क्या नाम था जी, जूता का माला पहना के घुमाया, अंतु हेम्ब्रम, ᱡᱩᱛᱟᱹ ᱨᱮᱭᱟᱜ ᱢᱟᱞᱟ ᱠᱚ ᱛᱩᱥᱤᱝ ᱠᱤ ᱠᱚ ᱦᱚᱱᱚᱨ ᱠᱤ᱾ ᱟᱭᱩᱢ ᱪᱤᱯᱮ ᱠᱟᱜᱮ? ᱱᱮ ᱱᱮᱠᱟᱱᱟᱜ ᱯᱟᱭᱴᱤ ᱨᱮᱜᱮ ᱪᱤ रुंगटा कारखाना को जमीन दो, वो भी एक कारखाना के जमीन के बारे बोल रहा था, लोग कुरकुर हो गया, बोला ᱡᱩᱛᱟᱹ ᱨᱮᱭᱟᱜ ᱢᱟᱞᱟ ᱵᱚ ᱛᱩᱥᱤᱝ ᱞᱤᱭᱮ᱾ तो ᱠᱟᱡᱤ ᱨᱮᱭᱟᱜ ᱫᱚ ये जूता का माला पहनाना ठीक बात नहीं है, लेकिन उसको समझाना पड़ेगा ना, बात करना पड़ेगा। ᱛᱚ ᱱᱟ ᱫᱚ ᱟᱵᱩ ᱱᱮᱛᱟ ᱠᱚᱜᱮ ᱟᱵᱩ ᱦᱟᱹᱴᱤᱧ ᱪᱟᱵᱟ ᱵᱩ ᱛᱮᱱᱟ, ᱜᱚᱡ ᱵᱩ ᱛᱮᱱᱟ, ᱡᱟᱱᱟ ᱥᱚᱝᱜᱚᱴᱷᱚᱱ ᱠᱚ ᱟᱵᱩ ᱠᱟᱠᱚ ᱫᱮᱸᱜᱟ ᱵᱩ ᱛᱮᱱᱟ, ᱚᱸᱰᱚ ᱢᱟᱱᱠᱤ ᱢᱩᱱᱰᱟᱹ ᱠᱚ ᱟᱵᱩᱣᱟᱜ ᱡᱟᱜᱟᱨ ᱫᱚ ᱠᱟᱠᱚ ᱡᱟᱜᱟᱨ ᱛᱟᱱᱟ᱾ ᱛᱚ ᱟᱯᱮ ᱪᱤᱱᱟᱹᱜ ᱯᱮ ᱢᱮᱱᱮᱜᱼᱟ, ᱱᱮᱠᱚ ᱵᱩ ᱴᱷᱤᱠ ᱠᱚᱣᱟ ᱛᱚ? ᱴᱷᱤᱠ ᱠᱚᱣᱟ ᱵᱩ, ᱠᱟᱨ ᱫᱚ ᱵᱩ ᱜᱚᱡᱚᱜᱼᱟ ᱪᱟ? ᱚᱸᱰᱚ ᱠᱟᱠᱚ ᱴᱷᱤᱠ ᱠᱚᱣᱟ ᱫᱚ ᱵᱩ ᱟᱵᱩ ᱮᱱᱠᱚᱞᱚᱜ ᱠᱟᱵᱩ ᱡᱩᱲᱤᱱᱟ? ᱪᱮ ᱵᱩ ᱡᱩᱲᱤᱱ ᱜᱮᱭᱟ? ᱪᱮ ᱰᱤᱭᱟᱝ ᱠᱚ ᱮᱢᱮ ᱨᱮ ᱠᱟᱵᱩ ᱡᱩᱲᱤᱱᱟ? ᱠᱟᱨ ᱫᱚ ᱦᱚᱱ ᱜᱟᱲᱟ ᱠᱚ ᱵᱩ ᱜᱚᱡ ᱛᱩᱵᱟᱹ ᱠᱚᱣᱟ, ᱟᱵᱩ ᱢᱟᱵᱩ ᱜᱚᱡᱚᱜ ᱜᱮᱭᱟ᱾ ᱦᱚᱱ ᱜᱟᱲᱟ ᱠᱚ ᱢᱮᱱᱟ, हम लोग का माँ बाप सब बहुत बेईमान लोग था, हम लोग को एकदम टूअर करके चला गया, अब हम लोग जाए तो कहाँ जाए? ना ᱫᱤᱥᱩᱢ ᱵᱟᱪᱟ, ना ᱦᱟᱥᱟ, ना ᱵᱷᱟᱥᱟ, ना जाति, ना धर्म, ना रोजगार, ना इज्जत, ना आबादी। ᱛᱚᱢᱟᱨ ᱱᱮᱱᱟ ᱠᱚᱜᱮ ᱡᱟᱜᱟᱨ ᱠᱮᱛᱮ, ᱟᱧᱟᱜ ᱡᱟᱜᱟᱨ ᱱᱮᱱᱤᱧ ᱪᱷᱟᱵᱟᱭ ᱛᱟᱱᱟ, ᱟᱯᱮ ᱠᱚᱞᱚ ᱡᱟᱜᱟᱨ ᱠᱮᱛᱮ, ᱛᱮᱥᱮᱧ ᱱᱟᱯᱟᱢ ᱠᱮᱛᱮ, ᱟᱧ ᱱᱮᱱᱟᱜᱤᱧ ᱥᱩᱠᱩᱣᱟᱹ ᱛᱟᱱᱟ, ᱪᱮ ᱱᱟᱢᱟ ᱦᱚᱨᱟ, ᱟᱯᱮ ᱠᱚᱧ ᱩᱫᱩᱜ ᱫᱟᱹᱭᱮᱫ ᱯᱮᱭᱟ, ᱟᱯᱮ ᱛᱟ ᱜᱮ ᱯᱮ ᱮᱫᱚ ᱢᱮᱱᱟᱜᱼᱟ, ᱟᱧᱮ ᱛᱮ ᱯᱩᱨᱟᱹ ᱯᱮ ᱢᱮᱱᱟᱜᱼᱟ᱾ ᱱᱮᱱ ᱨᱮᱱ ᱥᱟᱵᱤ ᱟᱛᱳ ᱨᱮᱱ ᱦᱚᱲ ᱵᱚ ᱡᱩᱲᱤ ᱠᱚᱣᱟ, ᱮᱱ ᱠᱚ ᱡᱩᱲᱤ ᱠᱚ ᱞᱟᱹᱜᱤᱫ ᱟᱯᱮ ᱦᱚᱸ ᱫᱮᱸᱜᱟ ᱛᱮ ᱵᱚ ᱠᱟᱨ ᱫᱚ ᱟᱯᱮ ᱫᱚ ᱟᱯᱮᱭᱟᱜ ᱥᱩᱢᱟᱹᱫ ᱚᱣᱟᱜ ᱨᱮᱭᱟᱜ ᱜᱮᱯᱮ ᱱᱮᱞᱮ ᱛᱟᱱᱟ, ᱟᱞᱮᱭᱟᱜ ᱚᱣᱟᱜ ᱡᱩᱞᱩᱜ ᱛᱟᱱᱟ, ᱫᱟ ᱵᱟᱪᱟᱣ ᱟᱞᱮ ᱯᱮ᱾ ᱠᱟᱜᱮ ᱟᱵᱚ ᱮᱴᱟᱜ ᱚᱣᱟᱜ ᱵᱟᱞᱟ ᱵᱚ ᱥᱟᱵᱫᱷᱟᱱ ᱠᱚᱣᱟ᱾ ᱪᱮ ᱟᱞᱮ ᱯᱟ ᱱᱮᱱᱟ ᱥᱴᱟᱨᱴᱚᱜ ᱛᱟᱱᱟ, ᱜᱟᱯᱟ ᱱᱮᱯᱟ ᱵᱮᱴᱟᱱᱟ᱾ ᱟᱯᱮ ᱠᱚ ᱱᱟᱭ ᱛᱮᱜᱮ ᱥᱟᱵᱫᱷᱟᱱᱚᱜ ᱯᱮ, ᱮᱠᱛᱟᱱ ᱯᱮ, ᱥᱟᱵᱤᱱ ᱢᱤᱥᱟᱹᱠᱮ ᱛᱮ ᱟᱵᱚ ᱠᱚᱞᱟᱱ ᱵᱚ ᱵᱟᱪᱟᱣᱮᱭᱟ, ᱡᱷᱟᱨᱠᱷᱚᱸᱰ ᱵᱚ ᱵᱟᱪᱟᱣᱮᱭᱟ, ᱵᱷᱟᱨᱚᱛ ᱵᱚ ᱵᱟᱪᱟᱣᱮᱭᱟ᱾ ᱟᱪᱪᱷᱟ, ᱥᱟᱨᱱᱟ ᱫᱷᱚᱨᱚᱢ ᱨᱮᱭᱟᱜ ᱡᱚᱠᱟ ᱡᱟᱜᱟᱨ ᱪᱤᱱᱟᱹ ᱯᱮ ᱢᱮᱱᱮᱭᱟ, ᱟᱵᱚ ᱥᱟᱵᱤᱱ ᱦᱚᱸ ᱦᱤᱱᱫᱩ, ᱢᱩᱥᱚᱞᱢᱟᱱ, ᱤᱥᱟᱹᱭ ᱵᱚ ᱵᱟᱹᱭᱩᱜᱼᱟ? ᱥᱟᱱᱟᱢ ᱦᱚᱲ ᱛᱟᱱᱟ ᱪᱮᱯᱮ ᱠᱟᱜᱮ? ᱛᱚ ᱟᱵᱚᱣᱟᱜ ᱫᱷᱚᱨᱚᱢ ᱵᱚ ᱵᱟᱪᱟᱣᱮᱭᱟ ᱛᱚ? ᱛᱚ ᱫᱷᱚᱨᱚᱢ ᱵᱟᱪᱟᱣ ᱞᱟᱹᱜᱤᱫ ᱫᱮᱸᱜᱟ ᱛᱮ ᱦᱚᱸ ᱵᱟ ᱚᱲᱟᱜ ᱨᱮ ᱫᱩᱵ ᱠᱮᱛᱮ ᱰᱤᱭᱮᱝ ᱱᱩ ᱠᱮᱛᱮ ᱵᱩᱞ ᱠᱟᱱᱚ ᱛᱮ ᱫᱚ ᱠᱟᱱᱟᱢᱚᱜᱼᱟ᱾ ᱫᱷᱚᱨᱚᱢ ᱵᱟᱪᱟᱣ ᱞᱟᱹᱜᱤᱫ ᱛᱮ ᱦᱚᱸ ᱮᱠᱛᱟ ᱵᱟᱹᱭᱩᱜ ᱛᱮ ᱦᱚᱸ ᱵᱟ, ᱮᱠᱛᱟ ᱵᱟᱹᱭ ᱠᱮᱛᱮ ᱟᱣᱟᱡᱽ ᱨᱟᱠᱟᱵᱮ ᱛᱮ ᱦᱚᱸ ᱵᱟ᱾ ᱟᱧ ᱵᱷᱟᱨᱚᱛ ᱥᱚᱨᱠᱟᱨ ᱱᱟᱜ ᱤᱧ ᱪᱤᱴᱷᱤᱧ ᱠᱩᱞᱮ ᱤᱭᱟᱹ, ᱚᱸᱰᱮ ᱟᱣᱟᱡᱽ ᱤᱧ ᱮᱢ ᱠᱟᱜ ᱤᱭᱟᱹ, ᱪᱮ हिंदू, मुसलमान, ईसाई की तरह हम आदिवासी को सरना धर्म कोड देना होगा, नहीं दोगे तो 30 दिसंबर को भारत का रेल रोड चक्का जाम करेंगे। ᱴᱷᱤᱠ ᱦᱚᱵᱚ ᱪᱤᱠᱟ ᱜᱮ? ᱮᱭᱟ, ᱠᱟᱠᱚ ᱮᱢᱟ ᱵᱚᱨ ᱫᱚ ᱟᱵᱚ ᱦᱚ ᱠᱚ ᱡᱟᱵᱚᱨᱡᱚᱥᱛᱤ ᱦᱤᱱᱫᱩ, ᱢᱩᱥᱚᱞᱢᱟᱱ, ᱤᱥᱟᱹᱭ ᱠᱚ ᱵᱟᱭ ᱠᱚᱣᱟ᱾ ᱨᱮᱸᱜᱮᱡ ᱦᱚ ᱠᱟᱠᱚ ᱥᱚᱢᱡᱷᱟᱣᱚᱜᱼᱟ᱾ ᱪᱟᱠᱟᱫ ᱠᱮᱛᱮ ᱠᱚ ᱵᱟᱭ ᱛᱟᱠᱚᱣᱟ, ᱮᱱᱫᱚ ᱮᱱᱠᱚ ᱠᱟᱠᱚ ᱟᱴᱠᱟᱨ ᱫᱟᱹᱭ ᱛᱟᱱᱟ᱾ ᱛᱚ ᱫᱷᱚᱨᱚᱢ ᱦᱚᱸ ᱵᱚ ᱵᱟᱪᱟᱣᱮᱭᱟ, ᱦᱟᱥᱟ ᱦᱚᱸ ᱵᱚ ᱵᱟᱪᱟᱣᱮᱭᱟ, ᱟᱨᱟᱜ ᱦᱟᱥᱟ ᱦᱟᱛᱩ ᱦᱚᱸ ᱵᱚ ᱵᱟᱪᱟᱣᱮᱭᱟ, ᱞᱮᱠᱤᱱ ᱫᱷᱚᱨᱚᱢ ᱦᱚᱸ ᱵᱚ ᱵᱟᱪᱟᱣᱮᱭᱟ᱾ ᱚᱸᱰᱚ ᱫᱷᱚᱨᱚᱢ ᱛᱮ ᱟᱵᱚ ᱵᱚ ᱮᱠᱛᱟᱱᱟ᱾ ᱫᱷᱚᱨᱚᱢ ᱛᱮ ᱟᱵᱚ ᱮᱠᱛᱟ ᱵᱟᱭ ᱠᱮᱛᱮ ᱟᱣᱟᱡᱽ ᱵᱚ ᱨᱟᱠᱟᱵᱮᱭᱟ᱾ ᱢᱟᱨ ᱥᱟᱵᱤᱱ ᱠᱚ ᱮᱥᱚ ᱮᱥᱚ ᱡᱚᱦᱟᱨ᱾ ᱛᱚ ᱱᱟ ᱫᱚ ᱟᱵᱚ ᱱᱮᱠᱚ ᱟᱯᱤᱭᱟᱹ ᱢᱮᱱ ᱱᱮᱛᱟ ᱠᱚ ᱦᱤᱡᱩᱜ ᱠᱟᱱᱟ, ᱮᱱᱠᱩᱣᱟᱜ ᱡᱟᱭᱜᱟ ᱨᱮᱠᱚ ᱡᱚᱠᱟ ᱡᱚᱠᱟ ᱵᱚ ᱟᱭᱩᱢᱮᱭᱟ᱾